ᱵᱷᱤᱰᱤᱭᱳ ᱥᱮ ᱱᱤᱭᱟᱹ ᱪᱮᱱᱮᱞ ᱨᱮᱱᱟᱜ ᱵᱷᱤᱰᱤᱭᱳ ᱠᱚ ᱥᱮ ᱱᱤᱭᱟᱹ ᱯᱮᱡᱽ ᱨᱮᱱᱟᱜ ᱵᱷᱤᱰᱤᱭᱳ ᱠᱚᱯᱮ ᱧᱮᱞᱮᱫ ᱛᱟᱵᱚᱱᱟ, ᱯᱳᱥᱴ ᱠᱚᱯᱮ ᱧᱮᱞᱮᱫ ᱛᱟᱵᱚᱱᱟ, ᱢᱮᱱᱠᱷᱟᱱ ᱦᱚᱭᱛᱳ ᱤᱭᱩᱴᱤᱭᱩᱵ ᱪᱮᱱᱮᱞ ᱨᱮᱯᱮ ᱧᱮᱞ ᱮᱫᱟ ᱵᱷᱤᱰᱤᱭᱳ ᱠᱚ, ᱢᱮᱱᱠᱷᱟᱱ ᱟᱭᱢᱟ ᱦᱚᱲ ᱜᱮ ᱵᱟᱝ ᱯᱮ ᱥᱟᱵᱥᱠᱨᱟᱭᱤᱵ ᱠᱟᱫᱟ᱾ 90% ᱦᱚᱲ ᱜᱮ ᱵᱟᱝ ᱠᱚ ᱥᱟᱵᱥᱠᱨᱟᱭᱤᱵ ᱫᱟ᱾ ᱩᱱᱤ ᱢᱤᱫᱴᱮᱱ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱚᱵᱚᱥᱥᱳᱭ ᱵᱷᱤᱰᱤᱭᱳ ᱯᱮ ᱧᱮᱞ ᱮᱫᱟ, ᱟᱭᱢᱟ ᱠᱤᱪᱷᱩ ᱜᱮᱭᱟᱱ ᱯᱮ ᱚᱨᱡᱚᱱ ᱫᱟ ᱥᱮ ᱟᱭᱢᱟ ᱠᱤᱪᱷᱩ ᱛᱚᱛᱛᱷᱚ ᱯᱮ ᱵᱟᱲᱟᱭ ᱧᱟᱢ ᱫᱟ, ᱢᱮᱱᱠᱷᱟᱱ ᱪᱮᱱᱮᱞ ᱵᱟᱯᱮ ᱥᱟᱵᱥᱠᱨᱟᱭᱤᱵ ᱫᱟ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱫᱟᱭᱟ ᱠᱟᱛᱮ ᱥᱟᱯᱳᱨᱴ ᱛᱷᱚᱲᱟ ᱮᱢᱚᱜ ᱛᱟᱵᱚᱱ ᱯᱮ᱾ ᱟᱵᱚ ᱥᱟᱱᱛᱟᱲ ᱡᱩᱫᱤ ᱥᱟᱱᱛᱟᱲ ᱵᱟᱵᱚᱱ ᱥᱟᱯᱳᱨᱴ ᱡᱚᱱᱚᱜᱼᱟ, ᱛᱟᱦᱚᱞᱮ ᱫᱚ ᱟᱨ ᱚᱠᱚᱭᱮᱢ ᱥᱟᱯᱳᱨᱴᱮᱭᱟ? ᱚᱱᱠᱟ ᱜᱮ ᱡᱟᱦᱟᱸᱭ ᱦᱟᱸᱜ ᱯᱷᱮᱥᱵᱩᱠ ᱯᱮᱡᱽ ᱨᱮ ᱱᱤᱭᱟᱹ ᱠᱚ ᱵᱷᱤᱰᱤᱭᱳ ᱯᱮ ᱧᱮᱞ ᱫᱟ ᱥᱮ ᱯᱮ ᱧᱮᱞᱟ, ᱟᱯᱮ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱚᱵᱚᱥᱥᱳᱭ ᱯᱮᱡᱽ ᱯᱷᱚᱞᱳ ᱠᱟᱛᱟ ᱵᱚᱱ ᱯᱮ᱾ ᱚᱱᱟ ᱞᱟᱹᱜᱤᱫ ᱛᱮᱫᱚ ᱯᱚᱭᱥᱟ ᱵᱟᱝ ᱞᱟᱜᱟᱜᱼᱟ, 1 ᱴᱟᱠᱟ ᱦᱚᱸ᱾ ᱯᱷᱚᱞᱳ ᱠᱟᱛᱮ ᱥᱟᱯᱳᱨᱴ ᱮᱢᱚᱜ ᱛᱟᱵᱚᱱ ᱯᱮ᱾ ᱡᱚᱦᱟᱨ ᱜᱮ, ᱥᱟᱱᱛᱟᱲᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱜᱟᱞᱢᱟᱨᱟᱜᱼᱟ ᱥᱚᱨᱦᱟᱭ ᱵᱚᱸᱜᱟ ᱱᱤᱭᱮ ᱥᱮ ᱥᱚᱨᱦᱟᱭ ᱯᱚᱨᱚᱵᱽ ᱱᱤᱭᱮ᱾ ᱪᱮᱫ ᱞᱮᱠᱟᱛᱮ ᱥᱚᱨᱦᱟᱭ ᱮᱛᱚᱦᱚᱵ ᱮᱱ ᱛᱟᱵᱚᱱᱟ, ᱥᱚᱨᱦᱟᱭ ᱨᱮᱱᱟᱜ ᱵᱤᱵᱷᱤᱱᱱᱚ ᱨᱤᱛᱤ ᱨᱮᱣᱟᱡᱽ ᱠᱚ, ᱡᱟᱦᱟᱸ ᱠᱚᱫᱚ ᱦᱚᱭᱛᱳ ᱥᱟᱫᱷᱟᱨᱚᱱᱚᱛᱚ ᱟᱛᱳ ᱚᱲᱟᱜ ᱨᱮ ᱡᱟᱦᱟᱸᱭᱮᱢ ᱠᱩᱞᱤ ᱞᱮᱠᱚ ᱠᱷᱟᱡ ᱵᱟᱝᱵᱚᱱ ᱧᱟᱢ ᱫᱟᱲᱮᱭᱟᱜᱼᱟ, ᱥᱮ ᱚᱱᱟ ᱠᱚ ᱨᱮᱱᱟᱜ ᱠᱷᱚᱡᱽ ᱠᱷᱚᱵᱚᱨ ᱵᱟᱝᱵᱚᱱ ᱛᱚᱞᱟᱥ ᱫᱟᱲᱮᱭᱟᱜᱼᱟ, ᱥᱮ ᱚᱱᱟ ᱠᱚ ᱨᱮᱱᱟᱜ ᱠᱟᱛᱷᱟ, ᱥᱤᱨᱡᱚᱱ ᱠᱟᱛᱷᱟ, ᱥᱮ ᱚᱠᱟ ᱠᱷᱚᱡ ᱮᱛᱚᱦᱚᱵ ᱞᱮᱱᱟ, ᱩᱫᱵᱷᱚᱵ ᱞᱮᱱᱟ, ᱪᱮᱫᱟᱜ ᱢᱟᱱᱮ ᱱᱩᱠᱩ ᱠᱚ ᱵᱚᱸᱜᱟ ᱵᱩᱨᱩ, ᱥᱮ ᱪᱮᱫᱟᱜ ᱱᱚᱰᱮ ᱛᱤᱨᱞᱟᱹ ᱦᱚᱲ ᱵᱟᱝᱠᱚ ᱪᱟᱞᱟᱣ ᱫᱟᱲᱮᱭᱟᱜᱼᱟ, ᱚᱱᱠᱟ ᱥᱮ ᱵᱤᱵᱷᱤᱱᱱᱚ ᱵᱚᱸᱜᱟ ᱵᱩᱨᱩᱣᱟᱜ ᱟᱵᱚᱣᱟᱜ ᱵᱷᱮᱜᱮᱫ ᱠᱚ ᱦᱮᱱᱟᱜ ᱛᱟᱵᱚᱱᱟ, ᱥᱮ ᱵᱷᱟᱜᱽ ᱠᱚ ᱦᱮᱱᱟᱜ ᱛᱟᱵᱚᱱᱟ, ᱦᱟᱹᱴᱤᱧ ᱠᱚ ᱦᱮᱱᱟᱜ ᱛᱟᱵᱚᱱᱟ᱾ ᱟᱫᱚᱢ ᱡᱟᱭᱜᱟ ᱨᱮᱫᱚ ᱟᱫᱚᱢ ᱵᱚᱸᱜᱟ ᱵᱩᱨᱩ ᱠᱚ ᱵᱚᱸᱜᱟᱱᱟ, ᱟᱫᱚᱢ ᱡᱟᱭᱜᱟ ᱨᱮᱫᱚ ᱵᱟᱝ ᱠᱚ ᱜᱟᱱᱚᱜᱼᱟ᱾ ᱡᱮᱢᱚᱱ ᱥᱚᱨᱦᱟᱭ ᱨᱮᱜᱮ ᱯᱮ ᱧᱮᱞᱟ, ᱜᱚᱴ ᱴᱟᱺᱰᱤ ᱨᱮᱢᱟ ᱡᱮᱢᱚᱱ ᱜᱚᱴ ᱴᱷᱮᱡ ᱢᱟ ᱡᱮᱢᱚᱱ ᱱᱟᱭᱠᱮ ᱵᱚᱸᱜᱟᱭᱮᱫ ᱛᱟᱵᱚᱱᱟ, ᱚᱱᱠᱟᱜᱮ ᱚᱸᱰᱮ ᱜᱚᱴ ᱠᱷᱚᱡ ᱠᱤᱪᱷᱩ ᱯᱷᱟᱨᱟᱠ ᱨᱮ ᱟᱵᱟᱨ ᱠᱩᱰᱟᱹᱢ ᱱᱟᱭᱠᱮ ᱵᱚᱸᱜᱟᱭᱮᱫ ᱛᱟᱵᱚᱱᱟ᱾ ᱦᱚᱸᱜᱼᱚ ᱱᱚᱝᱠᱟ ᱜᱮ ᱥᱚᱨᱦᱟᱭ ᱨᱮᱱᱟᱜ ᱵᱤᱵᱷᱤᱱᱱᱚ ᱟᱵᱚᱣᱟᱜ ᱟᱹᱨᱤᱪᱟᱹᱞᱤ ᱥᱮ ᱠᱟᱞᱪᱟᱨ ᱥᱮ ᱱᱚᱜᱼᱚᱭ ᱱᱤᱭᱟᱹ ᱠᱚ ᱵᱚᱸᱜᱟ ᱵᱩᱨᱩ ᱱᱤᱭᱮ ᱜᱟᱞᱢᱟᱨᱟᱣ ᱛᱮᱦᱮᱧᱟᱜ ᱵᱷᱤᱰᱤᱭᱳ ᱫᱚ᱾ ᱟᱨ ᱛᱮᱦᱮᱧ ᱟᱵᱚᱣᱟᱜ ᱱᱤᱭᱟᱹ ᱜᱟᱞᱢᱟᱨᱟᱣ ᱨᱮ ᱟᱵᱚ ᱥᱟᱛᱮ ᱮ ᱥᱮᱞᱮᱫ ᱮ ᱛᱟᱦᱮᱱ ᱛᱟᱵᱚᱱᱟ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱜᱚᱢᱠᱮ᱾ ᱛᱷᱚᱲᱟ ᱵᱷᱤᱰᱤᱭᱳ ᱦᱟᱸᱜ ᱦᱚᱭᱛᱳ ᱞᱟᱹᱴᱩ ᱫᱟᱲᱮᱭᱟᱜᱼᱟ, ᱵᱟᱨ ᱯᱟᱨᱴ ᱨᱮ ᱦᱚᱭᱛᱳ ᱟᱯᱞᱳᱰᱚᱜᱼᱟ᱾ ᱯᱨᱚᱛᱷᱚᱢ ᱯᱟᱨᱴ ᱨᱮ ᱦᱚᱭᱛᱳ ᱠᱤᱪᱷᱩ ᱞᱤᱧ ᱜᱟᱞᱢᱟᱨᱟᱣ ᱠᱟᱫᱟ ᱟᱨ ᱫᱤᱛᱤᱭᱚ ᱯᱟᱨᱴ ᱨᱮ ᱠᱤᱪᱷᱩ᱾ ᱟᱫᱚ ᱚᱵᱚᱥᱥᱳᱭ ᱫᱷᱳᱨᱡᱚ ᱥᱚᱦᱚᱠᱟᱨᱮ ᱱᱤᱭᱟᱹ ᱵᱷᱤᱰᱤᱭᱳ ᱧᱮᱞ ᱛᱟᱵᱚᱱ ᱯᱮ, ᱪᱮᱫᱟᱜ ᱥᱮ ᱱᱤᱭᱟᱹ ᱫᱚ ᱵᱚᱸᱜᱟ ᱵᱩᱨᱩ, ᱟᱵᱚ ᱟᱹᱨᱤᱪᱟᱹᱞᱤ ᱨᱮᱱᱟᱜ ᱟᱨ ᱱᱤᱭᱟᱹ ᱫᱚ ᱫᱷᱚᱨᱚᱢ ᱨᱮᱱᱟᱜ, ᱟᱵᱚ ᱥᱟᱱᱛᱟᱲ ᱠᱚᱣᱟᱜ ᱫᱷᱚᱨᱚᱢ ᱨᱮᱱᱟᱜ ᱢᱤᱫᱴᱮᱱ ᱜᱟᱞᱢᱟᱨᱟᱣ ᱠᱟᱱᱟ᱾ ᱱᱤᱭᱟᱹ ᱟᱹᱰᱤ ᱢᱚᱸᱡᱽ ᱛᱮ ᱫᱷᱳᱨᱡᱚ ᱥᱚᱦᱚᱠᱟᱨᱮ ᱟᱸᱡᱚᱢ ᱛᱟᱵᱚᱱ ᱯᱮ᱾ ᱚᱰᱤᱭᱳ ᱠᱚᱱᱯᱷᱟᱨᱮᱱᱥ ᱜᱮ ᱥᱮ ᱚᱰᱤᱭᱳ ᱛᱮᱜᱮᱞᱤᱧ ᱜᱟᱞᱢᱟᱨᱟᱣ ᱠᱟᱫᱟ᱾ ᱥᱚᱨᱦᱟᱭ ᱱᱤᱭᱮ ᱜᱟᱞᱢᱟᱨᱟᱣ ᱞᱟᱝ ᱮᱦᱚᱵ ᱞᱮᱫᱟ ᱟᱨ ᱞᱩᱜᱩ ᱵᱩᱨᱩ ᱥᱮᱫ ᱞᱟᱝ ᱤᱫᱤ ᱞᱮᱫᱟ᱾ ᱟᱫᱚ ᱱᱤᱛᱚᱜ ᱥᱚᱨᱦᱟᱭ ᱱᱤᱭᱮ ᱟᱨ ᱛᱷᱚᱲᱟ ᱢᱤᱫ ᱵᱟᱨ ᱠᱟᱛᱷᱟ ᱞᱟᱝ ᱜᱟᱞᱢᱟᱨᱟᱜᱼᱟ᱾ ᱡᱮᱢᱚᱱ ᱥᱚᱨᱦᱟᱭ ᱨᱮ ᱟᱭᱢᱟ ᱠᱟᱛᱷᱟ ᱜᱮᱢ ᱞᱟᱹᱭ ᱠᱮᱫᱟ, ᱡᱟᱦᱟᱸ ᱫᱚ ᱤᱧ ᱱᱤᱭᱟᱹ ᱠᱩᱠᱞᱤ ᱨᱮᱱᱟᱜ ᱠᱳᱱᱳ ᱚᱯᱥᱚᱱ ᱵᱟᱝ ᱛᱟᱦᱮᱸ ᱠᱟᱱ ᱛᱤᱧ ᱛᱮ ᱦᱟᱱᱟ ᱞᱩᱜᱩ ᱵᱩᱨᱩ ᱥᱮᱫ ᱤᱧ ᱤᱫᱤ ᱞᱮᱫ ᱢᱮᱭᱟ᱾ ᱟᱫᱚ ᱱᱤᱛᱚᱜ ᱥᱚᱨᱦᱟᱭ ᱨᱮ ᱟᱨᱦᱚᱸ ᱨᱩᱣᱟᱹᱲ ᱦᱤᱡᱩᱜ ᱠᱟᱱᱟ᱾ ᱡᱮᱢᱚᱱ ᱥᱚᱨᱦᱟᱭ ᱨᱮ ᱟᱵᱚᱣᱟᱜ ᱫᱚ ᱵᱤᱵᱷᱤᱱᱱᱚ ᱫᱤᱱ, ᱟᱭᱢᱟ ᱨᱚᱠᱚᱢ ᱫᱤᱱ ᱢᱮᱱᱟᱜ ᱛᱟᱵᱚᱱᱟ᱾ ᱡᱮᱢᱚᱱ ᱯᱨᱚᱛᱷᱚᱢ ᱫᱤᱱ ᱫᱚᱵᱚᱱ ᱩᱢᱩᱜᱼᱟ, ᱛᱟᱨᱯᱚᱨ ᱫᱤᱱ ᱵᱚᱱ ᱵᱚᱸᱜᱟᱱᱟ, ᱚᱱᱠᱟ ᱦᱟᱸᱜ ᱵᱤᱵᱷᱤᱱᱱᱚ ᱡᱟᱭᱜᱟ ᱨᱮ ᱟᱫᱚ ᱛᱷᱚᱲᱟ ᱜᱟᱱ ᱦᱚᱭᱛᱳ ᱵᱚᱱ ᱤᱭᱟᱹ ᱠᱟᱫᱟ, ᱱᱤᱡᱮᱨ ᱞᱮᱠᱟ ᱵᱚᱱ ᱵᱮᱱᱟᱣ ᱤᱫᱤ ᱠᱟᱫᱟ᱾ ᱡᱮᱢᱚᱱ ᱟᱞᱮ ᱥᱮᱫ ᱠᱷᱩᱱᱴᱟᱹᱣ ᱠᱚ ᱢᱮᱱᱟ ᱟᱨ ᱡᱟᱞᱮ ᱠᱚ ᱢᱮᱱᱟ᱾ ᱟᱫᱚ ᱫᱤᱱ ᱫᱚ ᱢᱤᱫ ᱜᱮᱛᱟᱵᱚᱱᱟ, ᱯᱚᱨᱚᱵᱽ ᱦᱚᱸ ᱢᱤᱫ ᱜᱮᱛᱟᱵᱚᱱᱟ, ᱟᱨ ᱡᱚᱛᱚ ᱜᱮ ᱢᱤᱫ ᱜᱮᱛᱟᱵᱚᱱᱟ᱾ ᱟᱫᱚ ᱜᱩᱨᱩ ᱵᱟᱵᱟ, ᱟᱵᱚ ᱦᱟᱸᱜ ᱟᱭᱢᱟ ᱦᱚᱲ ᱠᱚ ᱢᱮᱱ ᱛᱟᱵᱚᱱᱟ ᱡᱮ ᱚᱱᱟ ᱜᱚᱴ ᱴᱟᱺᱰᱤ ᱡᱟᱦᱟᱸ ᱨᱮ ᱦᱟᱸᱜ ᱜᱟᱹᱭ ᱠᱚ ᱦᱟᱸᱜ ᱚᱱᱟ ᱵᱤᱞᱤ ᱵᱚᱱ ᱞᱮᱵᱮᱫ ᱦᱚᱪᱚ ᱠᱚᱣᱟ, ᱡᱟᱦᱟᱸ ᱨᱮᱵᱚᱱ ᱵᱚᱸᱜᱟ ᱵᱩᱨᱩᱭᱟ, ᱚᱸᱰᱮ ᱦᱟᱸᱜ ᱥᱮᱫᱟᱭ ᱠᱚ ᱢᱮᱱᱟ, ᱟᱫᱚᱢ ᱦᱚᱲ ᱠᱚ ᱢᱮᱱᱟ ᱡᱮ ᱚᱸᱰᱮ ᱫᱚ ᱢᱟᱱᱮ ᱟᱭᱳ ᱦᱚᱲ ᱠᱚ ᱥᱮ ᱜᱚᱜᱚ ᱦᱚᱲ ᱠᱚ, ᱩᱱᱠᱩ ᱫᱚ ᱵᱟᱝ ᱠᱚ ᱪᱟᱞᱟᱣ ᱦᱚᱪᱚ ᱠᱚᱣᱟ᱾ ᱦᱚᱸᱜᱼᱚ ᱱᱤᱭᱟᱹ ᱟᱢ ᱪᱮᱫ ᱞᱮᱠᱟ ᱢᱮᱫ ᱛᱮᱢ ᱧᱮᱞᱟ, ᱥᱮ ᱟᱵᱚᱣᱟᱜ ᱥᱟᱥᱛᱨᱚ ᱪᱮᱫ ᱮ ᱢᱮᱱᱫᱟ, ᱟᱵᱚ ᱛᱤᱨᱞᱟᱹ ᱠᱚ ᱜᱚᱴ ᱴᱟᱺᱰᱤ ᱨᱮ ᱪᱟᱞᱟᱜ ᱩᱪᱤᱛ ᱥᱮ ᱵᱟᱝ? ᱦᱮᱸ, ᱞᱟᱹᱭᱫᱟᱹᱧ, ᱟᱵᱚᱣᱟᱜ ᱵᱚᱸᱜᱟ ᱵᱩᱨᱩ ᱨᱮᱱᱟᱜ ᱟᱵᱚ ᱢᱤᱫᱴᱟᱝ ᱠᱚᱛᱚᱠ ᱜᱩᱞᱳ ᱢᱤᱫᱴᱟᱝ ᱦᱟᱹᱴᱤᱧ ᱢᱮᱱᱟᱜᱼᱟ᱾ ᱡᱟᱦᱟᱸ ᱡᱟᱦᱟᱸ ᱛᱷᱟᱱ ᱨᱮ ᱢᱟᱨᱟᱝ ᱵᱩᱨᱩᱭ ᱢᱟᱲᱟᱝᱚᱜᱼᱟ, ᱚᱱᱟ ᱛᱷᱟᱱ ᱨᱮ ᱜᱚᱜᱚ ᱦᱚᱲ ᱠᱚ ᱵᱟᱝ ᱠᱚ ᱪᱟᱞᱟᱜᱼᱟ᱾ ᱡᱟᱦᱟᱸ ᱛᱷᱟᱱ ᱨᱮ ᱮᱠᱢᱟᱛᱨᱚ ᱡᱟᱦᱮᱨ ᱛᱷᱟᱱ ᱨᱮ ᱡᱟᱦᱮᱨ ᱮᱨᱟᱭ ᱢᱟᱲᱟᱝᱚᱜ ᱠᱷᱟᱹᱛᱤᱨ ᱛᱮ, ᱱᱩᱭ ᱡᱟᱦᱮᱨ ᱮᱨᱟ ᱧᱩᱛᱩᱢ ᱛᱮ ᱛᱷᱟᱱ ᱠᱟᱱ ᱠᱷᱟᱹᱛᱤᱨ ᱛᱮ ᱜᱚᱜᱚ ᱦᱚᱲ ᱠᱚ ᱪᱟᱞᱟᱜᱼᱟ᱾ ᱟᱵᱚ ᱜᱚᱴ ᱴᱟᱺᱰᱤ ᱨᱮ ᱢᱟᱨᱟᱝ ᱵᱩᱨᱩᱭ ᱢᱟᱲᱟᱝᱚᱜᱼᱟ, ᱟᱵᱚ ᱜᱚᱜᱚ ᱦᱚᱲ ᱵᱟᱠᱚ ᱪᱟᱞᱟᱜᱼᱟ᱾ ᱜᱚᱜᱚ ᱦᱚᱲ ᱫᱚᱠᱚ ᱫᱟᱨᱟᱢᱟ ᱱᱚᱣᱟ, ᱱᱟᱭᱠᱮ ᱠᱚ ᱫᱟᱨᱟᱢᱮᱭᱟ, ᱢᱟᱱᱮ ᱚᱱᱟ ᱦᱟᱴᱟᱜ, ᱱᱟᱭᱠᱮ ᱦᱟᱴᱟᱜ ᱛᱮ ᱟᱹᱜᱩᱭᱟ, ᱥᱚᱨᱦᱟᱭ ᱵᱩᱨᱩ ᱟᱹᱜᱩᱭᱟ, ᱫᱟᱨᱟᱢᱮᱭᱟ ᱠᱚ᱾ ᱟᱵᱚ ᱢᱟᱜᱽ ᱥᱤᱢ ᱨᱮ ᱢᱟᱨᱟᱝ ᱵᱩᱨᱩᱭ ᱢᱟᱲᱟᱝᱚᱜᱼᱟ, ᱢᱟᱨᱟᱝ ᱵᱩᱨᱩ ᱛᱷᱟᱱ ᱢᱟᱲᱟᱝᱚᱜᱼᱟ, ᱚᱸᱰᱮ ᱜᱚᱜᱚ ᱦᱚᱲ ᱵᱟᱠᱚ ᱪᱟᱞᱟᱜᱼᱟ᱾ ᱚᱱᱠᱟᱜᱮ ᱟᱵᱚ ᱢᱟᱜᱽ ᱥᱤᱢ, ᱜᱚᱴ ᱥᱤᱢ, ᱢᱮᱨᱚᱢ ᱥᱤᱢ, ᱦᱩᱰᱤᱧ ᱥᱤᱢ, ᱡᱟᱱᱛᱷᱟᱲ ᱥᱤᱢ, ᱱᱚᱣᱟ ᱛᱤᱱᱟᱹᱜ ᱜᱟᱱ ᱵᱚᱸᱜᱟ ᱵᱩᱨᱩ ᱢᱮᱱᱟᱜ ᱫᱚ, ᱟᱵᱚᱣᱟᱜ ᱡᱮᱞᱮᱧ ᱰᱟᱦᱟᱨ ᱢᱟᱨᱟᱝ ᱵᱩᱨᱩᱭ ᱢᱟᱲᱟᱝ, ᱜᱚᱜᱚ ᱦᱚᱲ ᱵᱟᱠᱚ ᱪᱟᱞᱟᱜᱼᱟ᱾ ᱟᱵᱚᱨᱮᱱ ᱵᱟᱯᱞᱟ ᱨᱮ ᱢᱟᱨᱟᱝ ᱵᱩᱨᱩᱭ ᱢᱟᱲᱟᱝᱚᱜᱼᱟ, ᱟᱵᱚ ᱜᱚᱜᱚ ᱦᱚᱲ ᱵᱟᱹᱨᱭᱟᱹᱛᱚᱜ ᱵᱟᱠᱚ ᱪᱟᱞᱟᱜᱼᱟ᱾ ᱟᱫᱚ ᱚᱱᱠᱟ ᱞᱮᱠᱟᱛᱮ ᱱᱚᱣᱟ ᱮᱠᱢᱟᱛᱨᱚ ᱡᱟᱦᱮᱨ ᱛᱷᱟᱱ ᱨᱮᱜᱮ ᱜᱚᱜᱚ ᱦᱚᱲ ᱠᱚ ᱪᱟᱞᱟᱜᱼᱟ, ᱡᱮᱦᱮᱛᱩ ᱡᱟᱦᱮᱨ ᱮᱨᱟᱭ ᱢᱟᱲᱟᱝᱚᱜᱼᱟ᱾ ᱡᱟᱦᱮᱨ ᱛᱷᱟᱱ ᱨᱮ ᱜᱚᱜᱚ ᱦᱚᱲ ᱵᱟᱠᱚ ᱪᱟᱞᱟᱣ ᱞᱮᱱᱠᱷᱟᱱ ᱡᱟᱦᱮᱨ ᱨᱮᱱᱟᱜ ᱵᱚᱸᱜᱟ ᱵᱩᱨᱩ ᱵᱟᱝ ᱦᱩᱭᱩᱜᱼᱟ᱾ ᱚᱠᱚᱭ ᱮᱱᱮᱡᱟ? ᱱᱟᱭᱠᱮ ᱫᱟᱨᱟᱢᱮᱭᱟ ᱚᱠᱚᱭ? ᱛᱟᱦᱞᱮ ᱚᱱᱟ ᱞᱮᱠᱟᱛᱮ ᱟᱵᱚ ᱜᱚᱴ ᱴᱟᱺᱰᱤ ᱨᱮᱫᱚ ᱢᱟᱨᱟᱝ ᱵᱩᱨᱩᱭ ᱢᱟᱲᱟᱝᱚᱜᱼᱟ, ᱜᱚᱜᱚ ᱦᱚᱲ ᱫᱚ ᱵᱟᱠᱚ ᱪᱟᱞᱟᱜᱼᱟ᱾ ᱱᱚᱜᱼᱚ ᱱᱚᱝᱠᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱵᱩᱡᱽ ᱱᱟ, ᱚᱠᱟᱨᱮ ᱢᱟᱱᱮ ᱚᱠᱚᱭᱟᱜ ᱯᱨᱟᱫᱷᱟᱱᱱᱚ ᱡᱟᱹᱥᱛᱤ ᱜᱮᱭᱟ, ᱚᱸᱰᱮ ᱡᱟᱭᱜᱟ ᱨᱮ ᱩᱱᱠᱩ ᱠᱚ ᱞᱟᱦᱟᱜᱼᱟ᱾ ᱢᱟᱱᱮ ᱵᱟᱵᱟ ᱦᱚᱲ ᱠᱚᱢᱟ ᱡᱚᱛᱚ ᱡᱟᱭᱜᱟ ᱨᱮᱜᱮ ᱠᱚ ᱪᱟᱞᱟᱜ, ᱢᱮᱱᱠᱷᱟᱱ ᱡᱟᱦᱟᱸ ᱨᱮ ᱡᱩᱫᱤ ᱟᱵᱚᱨᱮᱱ ᱡᱟᱦᱮᱨ ᱟᱭᱳ ᱵᱟᱭ ᱛᱟᱦᱮᱱᱟ ᱥᱮ ᱡᱟᱦᱮᱨ ᱟᱭᱳ ᱵᱟᱭ ᱢᱟᱨᱟᱝᱚᱜᱼᱟ, ᱛᱟᱦᱞᱮ ᱚᱸᱰᱮ ᱫᱚ ᱦᱟᱸᱜ ᱟᱭᱳ ᱦᱚᱲ ᱠᱚ ᱵᱟᱠᱚ ᱪᱟᱞᱟᱜᱼᱟ᱾ ᱡᱟᱦᱮᱨ ᱟᱭᱳ ᱫᱚ ᱡᱚᱛᱚ ᱡᱟᱭᱜᱟ ᱨᱮᱜᱮ ᱛᱟᱦᱮᱱᱟᱭ, ᱢᱮᱱᱠᱷᱟᱱ ᱩᱱᱤᱭᱟᱜ ᱚᱱᱟ ᱠᱷᱚᱸᱰ ᱟᱨᱠᱤ, ᱠᱷᱚᱸᱰ ᱨᱮ ᱟᱵᱚ ᱯᱟᱱᱛᱮ ᱛᱮᱵᱚᱱ ᱵᱚᱸᱜᱟᱭᱟ ᱛᱚ᱾ ᱛᱚ ᱡᱟᱦᱮᱨ ᱛᱷᱟᱱ ᱨᱮ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ, ᱱᱚᱜᱼᱚᱭ ᱛᱟᱵᱚᱱᱟ᱾ ᱢᱮᱱᱠᱷᱟᱱ ᱜᱚᱴ ᱴᱟᱺᱰᱤ ᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ᱾ ᱥᱩᱱᱩᱢ ᱥᱟᱥᱟᱝ ᱵᱚᱸᱜᱟ ᱨᱮᱦᱚᱸ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ᱾ ᱢᱟᱱᱮ ᱩᱱᱤ ᱵᱟᱭ ᱢᱟᱲᱟᱝᱚᱜᱼᱟ᱾ ᱠᱤᱱᱛᱩ ᱡᱟᱦᱮᱨ ᱛᱷᱟᱱ ᱨᱮᱫᱚ ᱡᱟᱦᱮᱨ ᱮᱨᱟ ᱜᱮ ᱢᱟᱨᱟᱝ᱾ ᱚᱱᱮ ᱚᱱᱟ, ᱚᱱᱟᱛᱮ ᱟᱵᱚ ᱚᱱᱟ ᱠᱚ ᱪᱟᱞᱟᱜᱼᱟ᱾ ᱛᱟᱦᱞᱮ ᱡᱟᱦᱟᱸᱭ ᱠᱚ ᱦᱟᱸᱜ ᱟᱭᱳ ᱦᱚᱲ ᱠᱚ ᱦᱮᱱᱟᱜ ᱠᱚᱣᱟ, ᱠᱚ ᱟᱸᱡᱚᱢ ᱫᱟ, ᱱᱤᱭᱟᱹ ᱦᱟᱸᱜ ᱠᱚ ᱟᱸᱡᱚᱢᱮᱫ ᱛᱟᱞᱟᱝᱟ, ᱩᱱᱠᱩ ᱠᱚ ᱵᱩᱡᱽ ᱠᱮᱫᱟ ᱡᱮ ᱪᱮᱫᱟᱜ ᱜᱚᱴ ᱴᱟᱺᱰᱤ ᱨᱮᱫᱚ ᱟᱭᱳ ᱦᱚᱲ ᱵᱟᱝ ᱠᱚ ᱪᱟᱞᱟᱜᱼᱟ᱾ ᱟᱭᱢᱟ ᱦᱚᱲᱟᱜ ᱜᱮ ᱱᱤᱭᱟᱹ ᱠᱩᱠᱞᱤ ᱛᱟᱦᱮᱸ ᱠᱟᱱᱟ, ᱚᱱᱟ ᱤᱭᱟᱹ ᱠᱞᱤᱭᱟᱨ ᱮᱱᱟ᱾ ᱟᱪᱪᱷᱟ ᱜᱚᱝᱠᱮ, ᱟᱨ ᱢᱤᱫᱴᱮᱱ ᱫᱷᱚᱨᱚᱢ ᱱᱤᱭᱮ ᱜᱮ ᱦᱟᱸᱜ ᱜᱟᱞᱢᱟᱨᱟᱣ, ᱱᱤᱭᱟᱹ ᱥᱚᱨᱦᱟᱭ ᱱᱤᱭᱮ ᱜᱮ᱾ ᱢᱮᱱᱟᱠᱚ ᱥᱚᱨᱦᱟᱭ ᱫᱚ ᱡᱚᱛᱚ ᱠᱤᱪᱷᱩ ᱜᱮ ᱦᱟᱸᱜ, ᱠᱤᱱᱛᱩ ᱥᱚᱨᱦᱟᱭ ᱨᱮᱱᱟᱜ ᱡᱤᱱᱤᱥ ᱯᱟᱹᱛᱤ ᱡᱚᱛᱚ ᱜᱮ ᱟᱭᱳ ᱦᱚᱲ ᱠᱚ ᱵᱮᱱᱟᱣ ᱛᱟᱵᱚᱱᱟ᱾ ᱡᱮᱢᱚᱱ ᱦᱟᱸᱜ ᱚᱱᱟ ᱡᱮᱴᱟ ᱟᱫᱣᱟ ᱪᱟᱣᱞᱮ ᱵᱚᱱ ᱤᱭᱟᱹᱭᱟ, ᱠᱚᱸᱦᱰᱟ ᱦᱟᱸᱜ, ᱚᱱᱟ ᱨᱮᱱᱟᱜ ᱦᱚᱞᱚᱝ, ᱚᱱᱟ ᱦᱚᱸ ᱟᱭᱳ ᱦᱚᱲ ᱜᱮ ᱵᱮᱱᱟᱣ ᱫᱟ᱾ ᱟᱨ ᱟᱭᱳ ᱦᱚᱲ ᱜᱮ ᱡᱚᱛᱚᱭ ᱥᱟᱵ ᱥᱩᱨ ᱟᱵᱚᱱ ᱠᱟᱱᱟ, ᱥᱮ ᱩᱱᱤ ᱡᱩᱫᱤ ᱱᱟᱭᱠᱮ ᱮᱨᱟ ᱵᱟᱭ ᱛᱟᱦᱮᱱ ᱠᱷᱟᱡ, ᱛᱟᱦᱚᱞᱮ ᱠᱤᱱᱛᱩ ᱥᱚᱨᱦᱟᱭ ᱵᱟᱝ ᱯᱟᱨᱚᱢᱚᱜ ᱛᱟᱵᱚᱱᱟ᱾ ᱟᱫᱚ ᱛᱟᱦᱚᱞᱮ ᱦᱮᱸ, ᱞᱟᱹᱭ ᱫᱟᱹᱧ᱾ ᱦᱮᱸ, ᱚᱱᱟ ᱞᱟᱹᱭ ᱢᱮ᱾ ᱮᱠᱪᱩᱭᱮᱞᱤ ᱟᱵᱚᱣᱟᱜ ᱡᱟᱦᱟᱸ ᱱᱟᱭᱠᱮ ᱨᱮᱱᱟᱜ ᱡᱟᱦᱟᱸ ᱤᱭᱟᱹ ᱵᱮᱱᱟᱣ ᱫᱚ, ᱡᱟᱦᱟᱸ ᱦᱚᱞᱚᱝ ᱵᱮᱱᱟᱜ ᱫᱚ, ᱟᱫᱣᱟ ᱦᱚᱞᱚᱝ, ᱟᱫᱣᱟ ᱪᱟᱣᱞᱮ ᱵᱮᱱᱟᱜ ᱫᱚ, ᱱᱚᱣᱟ ᱫᱚ ᱱᱟᱭᱠᱮ ᱵᱮᱱᱟᱣᱟ᱾ ᱱᱟᱭᱠᱮ ᱮᱨᱟ ᱫᱚ ᱵᱟᱝ? ᱵᱮᱱᱟᱣᱟ᱾ ᱱᱟᱭᱠᱮ ᱮᱨᱟ ᱫᱚ ᱜᱩᱢᱟᱭᱟ, ᱩᱱᱤ ᱫᱚ ᱵᱟᱭ ᱵᱮᱱᱟᱣᱟ ᱛᱚ᱾ ᱟᱪᱪᱷᱟ, ᱟᱪᱪᱷᱟ᱾ ᱱᱟᱭᱠᱮ ᱮᱨᱟ ᱫᱚ ᱜᱩᱢᱟᱭᱟ, ᱠᱷᱚᱫᱮ ᱵᱟᱪᱷᱟᱣᱟᱭᱟ, ᱠᱩᱰᱩᱨᱟᱭᱟᱭ᱾ ᱴᱷᱤᱠ ᱟᱪᱷᱮ, ᱢᱮᱱᱠᱷᱟᱱ ᱱᱚᱣᱟ ᱫᱚ ᱛᱩᱯᱩ ᱦᱮᱡ ᱠᱟᱛᱮ ᱥᱮᱛᱟᱜ ᱨᱮ ᱱᱟᱭᱠᱮ ᱵᱟᱱᱟ ᱦᱚᱲ ᱠᱤᱱ ᱛᱩᱯᱩ ᱦᱤᱡᱩᱜᱼᱟ, ᱱᱟᱭᱠᱮ ᱜᱮ ᱱᱚᱣᱟ ᱩᱠᱩ ᱨᱮᱫᱚ ᱦᱚᱞᱚᱝ ᱫᱚᱭ, ᱤᱭᱟᱹ ᱫᱚᱭ ᱵᱮᱱᱟᱣᱟ, ᱟᱫᱣᱟ ᱪᱟᱣᱞᱮ ᱫᱚᱭ ᱵᱮᱱᱟᱣᱟ᱾ ᱴᱷᱤᱠ ᱟᱪᱷᱮ, ᱜᱮᱡ ᱜᱩᱨᱤᱡ ᱫᱚ ᱚᱲᱟᱜ ᱨᱮᱫᱚ ᱱᱟᱭᱠᱮ ᱮᱨᱟ ᱜᱮ ᱠᱚᱨᱟᱣᱟ, ᱢᱮᱱᱠᱷᱟᱱ ᱦᱟᱸᱰᱮ ᱜᱮᱡ ᱜᱩᱨᱤᱡ ᱫᱚ ᱩᱱᱤ ᱱᱟᱭᱠᱮ ᱵᱮᱱᱟᱣᱟ, ᱱᱟᱭᱠᱮ ᱜᱮᱡ ᱜᱩᱨᱤᱡᱟ᱾ ᱴᱷᱤᱠ ᱟᱪᱷᱮ, ᱛᱚᱣᱟ ᱛᱮ ᱜᱩᱨᱤᱡ ᱛᱮ ᱢᱮᱥᱟ ᱠᱟᱛᱮ ᱜᱩᱨᱤᱡᱟ᱾ ᱟᱫᱚ ᱚᱱᱟ ᱞᱮᱠᱟᱨᱮ ᱜᱚᱜᱚ ᱦᱚᱲ ᱫᱚ ᱚᱸᱰᱮ ᱫᱚ ᱦᱟᱱᱟ ᱜᱚᱴ ᱛᱷᱟᱱ ᱨᱮᱫᱚ ᱵᱟᱠᱚ ᱪᱟᱞᱟᱜᱼᱟ᱾ ᱚᱲᱟᱜ ᱨᱮ ᱵᱮᱱᱟᱣ ᱨᱮᱦᱚᱸ ᱱᱟᱭᱠᱮ ᱥᱟᱵ ᱜᱚᱲᱚᱣᱟᱭᱟ, ᱟᱡ ᱱᱟᱭᱠᱮ ᱜᱮ ᱵᱮᱱᱟᱣᱟ᱾ ᱟᱪᱪᱷᱟ, ᱟᱨ ᱢᱤᱫᱴᱮᱡ ᱦᱟᱸᱜ ᱱᱤᱭᱟᱹ, ᱡᱮᱦᱮᱛᱩ ᱱᱟᱭᱠᱮ ᱞᱟᱝ ᱨᱚᱲ ᱛᱤᱭᱳᱜ ᱠᱮᱫᱟ, ᱟᱪᱪᱷᱟ, ᱱᱟᱭᱠᱮ ᱫᱚ ᱚᱠᱚᱭ ᱠᱚ, ᱟᱵᱚ ᱛᱚ ᱟᱭᱢᱟ ᱜᱷᱟᱨᱚᱸᱡᱽ ᱨᱮᱱᱟᱜ 12 ᱠᱷᱚᱸᱰ ᱦᱮᱱᱟᱜ ᱵᱚᱱᱟ, 12 ᱤᱭᱟᱹ ᱦᱮᱱᱟᱜ ᱵᱚᱱᱟ, ᱯᱟᱹᱨᱤᱥ ᱦᱮᱱᱟᱜ ᱵᱚᱱᱟ, ᱚᱠᱚᱭ ᱠᱚ ᱯᱟᱹᱨᱤᱥ ᱨᱮᱱ ᱱᱟᱭᱠᱮ ᱫᱟᱲᱮᱭᱟᱜᱼᱟ ᱠᱚ ᱟᱨ ᱚᱠᱚᱭ ᱠᱚ ᱯᱟᱹᱨᱤᱥ ᱫᱚ ᱵᱟᱝ ᱠᱚ ᱱᱟᱭᱠᱮ ᱫᱟᱲᱮᱭᱟᱜᱼᱟ? ᱩᱱᱤ ᱛᱷᱚᱲᱟᱢ ᱞᱟᱹᱭ ᱞᱮᱠᱷᱟᱡ, ᱡᱮᱢᱚᱱ ᱱᱮᱛᱟᱨ ᱫᱚ ᱨᱮᱱᱰᱚᱢᱞᱤ ᱡᱟᱦᱟᱸᱭ ᱜᱮ ᱦᱟᱸᱜ ᱵᱚᱸᱜᱟ ᱵᱩᱨᱩ ᱥᱟᱛᱮᱜ ᱠᱚ ᱡᱚᱯᱲᱟᱜ ᱠᱟᱱᱟ, ᱩᱱᱠᱩ ᱠᱚ ᱱᱟᱭᱠᱮᱭᱮᱫ ᱠᱚᱣᱟ᱾ ᱟᱨ ᱥᱮ ᱡᱟᱦᱟᱸ ᱦᱚᱭᱛᱳ ᱟᱠᱚ ᱯᱤᱲᱦᱤ ᱠᱚ, ᱠᱚᱭᱮᱠ ᱯᱤᱲᱦᱤ ᱦᱚᱭᱛᱳ ᱱᱟᱭᱠᱮ ᱦᱮᱡ ᱠᱟᱱᱟ ᱠᱚ, ᱚᱱᱠᱟᱱ ᱠᱚ ᱱᱟᱭᱠᱮ ᱠᱚᱣᱟ᱾ ᱢᱮᱱᱠᱷᱟᱱ ᱟᱵᱚᱣᱟᱜ ᱥᱟᱥᱛᱨᱚ ᱠᱟᱛᱷᱟ ᱛᱮ ᱚᱠᱚᱭ ᱯᱟᱹᱨᱤᱥ ᱨᱮᱱ ᱦᱚᱲ ᱠᱚ ᱱᱟᱭᱠᱮ ᱫᱟᱲᱮ ᱛᱟᱵᱚᱱᱟ, ᱚᱱᱟ ᱡᱩᱫᱤ ᱛᱷᱚᱲᱟ ᱜᱟᱱᱮᱢ ᱞᱟᱹᱭ ᱠᱮᱭᱟ᱾ ᱦᱮᱸ, ᱠᱟᱛᱷᱟ ᱦᱩᱭᱩᱜ ᱠᱟᱱᱟ, ᱟᱵᱚ ᱱᱚᱜᱼᱚᱭ ᱡᱮ 12 ᱯᱟᱹᱨᱤᱥ ᱨᱮᱱ ᱦᱚᱲ ᱢᱮᱱᱟᱜ ᱵᱚᱱ ᱫᱚ, ᱚᱠᱚᱭ ᱦᱚᱲ ᱡᱮ ᱵᱟᱭ ᱱᱟᱭᱠᱮᱜᱼᱟ, ᱵᱟᱭ ᱢᱟᱹᱡᱷᱤᱜᱼᱟ, ᱥᱮ ᱵᱟᱭ ᱜᱚᱰᱮᱛᱚᱜᱼᱟ, ᱵᱟᱭ ᱡᱚᱜᱽ ᱢᱟᱹᱡᱷᱤᱜᱼᱟ, ᱵᱟᱭ ᱯᱟᱨᱟᱱᱤᱠᱚᱜᱼᱟ, ᱚᱱᱠᱟᱱᱟᱜ ᱦᱤᱥᱟᱹᱵ ᱫᱚ ᱚᱱᱠᱟ ᱮᱢᱵᱟᱨᱜᱳ ᱥᱮ ᱵᱟᱨ ᱫᱚ ᱵᱟᱹᱱᱩᱜᱼᱟ᱾ ᱟᱵᱚ ᱫᱚ ᱡᱮᱠᱳᱱᱳ ᱦᱚᱲ ᱜᱮ ᱟᱹᱛᱩ ᱨᱮ ᱱᱟᱭᱠᱮ ᱫᱚ ᱥᱟᱛᱴᱤ ᱦᱚᱲ ᱛᱟᱦᱮᱸ ᱞᱮᱱᱠᱷᱟᱱ ᱜᱮ ᱢᱚᱬᱮ ᱦᱚᱲ ᱛᱮ ᱡᱟᱦᱟᱸᱭ ᱱᱟᱭᱠᱮ ᱡᱳᱜᱽᱜᱚ ᱦᱚᱲ ᱢᱮᱱᱟᱭᱟ, ᱩᱱᱤ ᱠᱚ ᱱᱟᱭᱠᱮᱭᱟ᱾ ᱱᱚᱣᱟ ᱫᱚ ᱟᱠᱚ ᱟᱹᱛᱩ ᱨᱮᱱ ᱦᱚᱲ ᱠᱚ ᱴᱷᱤᱠᱟ, ᱜᱟᱞᱢᱟᱨᱟᱣ ᱟᱠᱚ, ᱡᱮ ᱱᱩᱭ ᱦᱚᱲ ᱱᱟᱭᱠᱮ ᱵᱟᱹᱵᱩ ᱠᱟᱱᱟᱭ, ᱩᱱᱤᱭᱟᱜ ᱦᱚᱸ ᱞᱟᱹᱭ ᱨᱮᱱᱟᱜ, ᱠᱟᱹᱢᱤ ᱨᱮᱱᱟᱜ ᱨᱟᱹᱥᱠᱟᱹ ᱢᱮᱱᱟᱜ ᱛᱟᱭᱟ᱾ ᱟᱨ ᱵᱤᱡᱚᱲ ᱦᱚᱲ ᱫᱚ ᱡᱟᱦᱟᱸᱭ ᱵᱟᱝ ᱰᱟᱺᱜᱩᱣᱟᱹ ᱜᱮᱭᱟ, ᱱᱩᱭ ᱫᱚ ᱵᱟᱠᱚ ᱱᱟᱭᱠᱮ᱾ ᱟᱪᱪᱷᱟ, ᱟᱪᱪᱷᱟ᱾ ᱡᱟᱦᱟᱸᱭ ᱫᱚ ᱡᱚᱲ ᱜᱮᱭᱟᱭ, ᱥᱟᱹᱜᱩᱱ ᱵᱟᱯᱞᱟ ᱦᱩᱭ ᱠᱟᱱ ᱛᱟᱭᱟ, ᱚᱱᱠᱟᱱ ᱦᱚᱲ ᱠᱚ ᱱᱟᱭᱠᱮᱭᱟ᱾ ᱟᱪᱪᱷᱟ, ᱡᱟᱦᱟᱸᱭ ᱡᱚᱲ ᱠᱷᱚᱱ ᱵᱤᱡᱚᱲ ᱮᱱᱟ ᱩᱱᱤ? ᱟᱨ ᱡᱟᱦᱟᱸᱭ ᱡᱚᱲ ᱠᱷᱚᱱ ᱵᱤᱡᱚᱲ ᱞᱮᱱᱠᱷᱟᱱ ᱛᱟᱦᱞᱮ ᱱᱟᱭᱠᱮ ᱮᱴᱟᱜ ᱮ ᱥᱟᱵᱮᱭᱟ᱾ ᱦᱚᱭᱛᱳ ᱵᱟᱹᱦᱩᱭ ᱜᱚᱛᱚᱭᱮᱱᱟ, ᱛᱟᱦᱞᱮ ᱩᱱᱤ ᱚᱲᱟᱜ ᱨᱮᱱ ᱡᱟᱦᱟᱸᱭ ᱱᱟᱭᱠᱮᱭᱟᱜ ᱛᱷᱟᱱ ᱛᱚ ᱟᱹᱛᱩ ᱨᱮ ᱛᱟᱦᱮᱱᱟ, ᱢᱟᱱᱮ ᱮᱢᱚᱱ ᱮᱠᱴᱟ ᱥᱚᱢᱚᱥᱟᱢᱚᱭᱤᱠ ᱠᱟᱞ ᱨᱮ ᱱᱩᱭᱮ ᱵᱤᱡᱚᱲ ᱮᱱᱟ ᱡᱮ ᱚᱱᱟ ᱠᱟᱹᱢᱤ ᱟᱫᱚ ᱢᱟᱜᱽ ᱵᱚᱸᱜᱟ ᱵᱟᱝ ᱥᱮᱴᱮᱨ ᱞᱮᱱᱠᱷᱟᱱ ᱛᱚ ᱱᱟᱣᱟ ᱠᱟᱛᱮ ᱱᱟᱭᱠᱮ, ᱢᱟᱹᱡᱷᱤ, ᱡᱚᱜᱽ ᱢᱟᱹᱡᱷᱤ, ᱯᱟᱨᱟᱱᱤᱠ ᱵᱟᱝ ᱛᱮᱭᱟᱨᱚᱜᱼᱟ ᱠᱚ᱾ ᱚᱱᱟ ᱛᱟᱞᱟᱨᱮ ᱡᱩᱫᱤ ᱢᱚᱱᱮ ᱠᱟᱜ ᱢᱮ ᱦᱟᱹᱴᱤᱧ ᱮᱱ ᱠᱷᱟᱱᱮ, ᱛᱟᱦᱞᱮ ᱩᱱᱤ ᱡᱟᱦᱟᱸᱭ ᱵᱚᱭᱦᱟ ᱵᱟ ᱜᱤᱫᱽᱨᱟᱹᱭ ᱛᱟᱦᱮᱱ ᱠᱷᱟᱱ ᱩᱱᱠᱩ ᱠᱚ ᱱᱟᱭᱠᱮᱭᱟ, ᱢᱟᱱᱮ ᱡᱚᱲ ᱮᱱᱮᱡ᱾ ᱟᱵᱟᱨ ᱡᱚᱠᱷᱚᱱ ᱦᱟᱱᱮ ᱟᱵᱚ ᱟᱠᱚ ᱠᱚ ᱜᱟᱞᱢᱟᱨᱟᱣ ᱟᱠᱚ ᱡᱮ ᱱᱟᱣᱟ ᱱᱟᱝᱞᱮ ᱥᱮ ᱢᱟᱨᱮ ᱱᱟᱝᱞᱮ, ᱟᱵᱟᱨ ᱱᱟᱣᱟ ᱦᱟᱴᱟᱜ ᱥᱮ ᱢᱟᱨᱮ ᱦᱟᱴᱟᱜ, ᱚᱱᱟ ᱱᱟᱭᱠᱮ ᱠᱷᱮᱛᱨᱮ ᱫᱚᱠᱚ ᱞᱟᱹᱭᱟ᱾ ᱟᱫᱚ ᱱᱟᱭᱠᱮ ᱟᱹᱰᱤ ᱥᱚᱢᱚᱭ ᱫᱚ ᱢᱤᱫᱴᱟᱝ ᱦᱚᱲᱮ ᱱᱟᱭᱠᱮ ᱠᱟᱱ ᱨᱮᱦᱚᱸ ᱩᱱᱤ ᱦᱚᱸ ᱱᱟᱭᱠᱮ ᱵᱟᱹᱜᱤ ᱫᱟᱲᱮᱭᱟᱜ ᱜᱮᱭᱟ᱾ ᱩᱱᱤ ᱢᱮᱱᱟ, "ᱵᱟᱝ, ᱟᱫᱚ ᱱᱚᱣᱟ ᱦᱟᱴᱟᱜ ᱨᱟᱹᱯᱩᱫ ᱮᱱᱟ, ᱢᱟ ᱟᱨᱚ ᱱᱟᱣᱟ ᱦᱟᱴᱟᱜ ᱧᱮᱞ ᱡᱚᱝ ᱯᱮ", ᱟᱯᱟᱱᱮᱫ ᱠᱟᱛᱷᱟ ᱟᱨᱠᱤ᱾ ᱛᱟᱦᱞᱮ ᱠᱷᱟᱱ ᱟᱨᱚ ᱱᱟᱣᱟ ᱱᱟᱭᱠᱮ ᱢᱟ ᱧᱮᱞᱮᱯᱮ, ᱤᱧ ᱫᱚ ᱟᱫᱚ ᱦᱟᱲᱟᱢᱮᱱᱟᱹᱧ ᱥᱮ ᱪᱤᱠᱟᱹᱭᱮᱱᱟᱹᱧ, ᱢᱮᱱ ᱫᱟᱲᱮᱭᱟᱜᱼᱟ᱾ ᱛᱟᱦᱞᱮ ᱩᱱᱟᱹᱜ ᱦᱚᱲ ᱠᱚ ᱞᱟᱹᱭᱟ, "ᱦᱮᱸ, ᱛᱟᱦᱞᱮ ᱢᱟ ᱱᱚᱣᱟ ᱦᱟᱴᱟᱜ ᱜᱮ ᱪᱟᱞᱟᱜ ᱠᱟᱱᱟ, ᱢᱟ ᱪᱟᱞᱟᱣ ᱦᱟᱛᱟᱲ ᱢᱮ᱾" ᱟᱨ ᱡᱩᱫᱤ ᱵᱟᱝ ᱮ ᱚᱱᱠᱟ ᱚᱥᱩᱵᱤᱫᱷᱟ ᱠᱷᱟᱱ ᱵᱩᱡᱽ ᱠᱷᱟᱱ ᱫᱚ, ᱛᱟᱦᱞᱮ ᱟᱠᱚ ᱠᱚ ᱢᱤᱫᱴᱟᱝ ᱢᱚᱬᱮ ᱦᱚᱲ ᱛᱮᱠᱚ ᱥᱟᱵᱮᱭᱟ, ᱵᱟᱠᱷᱟᱱ ᱱᱟᱭᱠᱮ ᱯᱟᱦᱴᱟ ᱵᱟᱠᱚ ᱵᱚᱫᱚᱞᱟ᱾ ᱮᱭ ᱠᱟᱨᱚᱱ ᱛᱮ ᱪᱚᱴᱢᱟᱹᱨᱤ ᱛᱮ ᱡᱮ ᱱᱟᱭᱠᱮᱭᱟᱜ ᱚᱲᱟᱜ ᱨᱮ ᱚᱱᱟ ᱱᱟᱭᱠᱮ ᱛᱷᱟᱱ ᱛᱟᱦᱮᱱᱟ, ᱱᱚᱣᱟ ᱫᱚ ᱵᱚᱸᱜᱟ ᱛᱷᱟᱱ ᱤᱭᱟᱹ ᱠᱟᱱᱟ ᱛᱚ᱾ ᱟᱫᱚ ᱮᱠᱟᱱᱛᱚ ᱡᱩᱫᱤ ᱱᱚᱣᱟ ᱦᱚᱲ ᱵᱟᱠᱚ ᱴᱷᱤᱠ ᱫᱟᱲᱮᱭᱟᱜᱼᱟ, ᱛᱟᱦᱞᱮ ᱵᱚᱸᱜᱟ ᱵᱩᱨᱩ ᱠᱚ ᱦᱚᱦᱚ ᱟᱠᱚᱣᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱦᱟᱨᱚ ᱠᱚ, ᱱᱩᱠᱩ ᱵᱚᱸᱜᱟ ᱵᱷᱚᱨ ᱠᱟᱛᱮ ᱚᱱᱟ ᱩᱱᱤ ᱠᱚ ᱞᱟᱹᱭᱟ, "ᱱᱩᱭ ᱛᱟᱞᱮ ᱱᱟᱭᱠᱮ᱾" ᱱᱚᱣᱟ ᱫᱚ ᱞᱟᱦᱟ ᱠᱚ ᱦᱚᱲ ᱢᱟᱹᱱᱢᱤ ᱠᱚ ᱤᱭᱟᱹᱜᱼᱟ, ᱠᱟᱛᱷᱟ ᱠᱚ ᱟᱠᱚ ᱢᱚᱫᱽᱫᱷᱮ ᱜᱟᱞᱢᱟᱨᱟᱣ ᱡᱩᱫᱤ ᱵᱟᱝ ᱯᱟᱱᱛᱮᱜ ᱠᱷᱟᱱ ᱠᱚ ᱚᱱᱟ ᱠᱚ ᱠᱟᱹᱢᱤᱭᱟ᱾ ᱵᱟᱠᱷᱟᱱ ᱫᱚ ᱤᱧ ᱫᱚ ᱱᱚᱜᱼᱚᱭ ᱡᱟᱦᱮᱨ ᱵᱮᱨᱮᱫ ᱦᱚᱲ ᱠᱟᱹᱱᱟᱹᱧ ᱛᱚ, ᱟᱹᱰᱤ ᱡᱟᱭᱜᱟ ᱨᱮ ᱱᱚᱣᱟ ᱱᱟᱭᱠᱮ ᱵᱮᱨᱮᱫ ᱤᱫᱤ ᱠᱟᱛᱮ ᱵᱚᱸᱜᱟ ᱦᱚᱦᱚ ᱦᱩᱭ ᱠᱟᱱᱟ᱾ ᱵᱚᱸᱜᱟ ᱠᱚ ᱢᱮᱱ ᱠᱟᱫᱟ, ᱢᱟᱨᱟᱝ ᱵᱩᱨᱩᱭ ᱢᱮᱱ ᱮᱫᱟ, ᱚᱱᱠᱟ ᱨᱩᱢ ᱰᱟᱠᱟᱣ ᱦᱩᱭ ᱠᱟᱱᱟ ᱦᱟᱴᱟᱜ ᱨᱮ, ᱪᱟᱣᱞᱮ ᱡᱟᱝ, ᱠᱷᱚᱫᱮ ᱡᱟᱝ ᱟᱛᱮ ᱢᱟᱞᱮ ᱦᱟᱴᱟᱜ ᱨᱮ᱾ ᱞᱟᱹᱭ ᱫᱟᱭ ᱡᱮ ᱱᱚᱜᱼᱚ ᱱᱟ ᱫᱚ ᱟᱞᱮ ᱫᱚ ᱟᱞᱚᱯᱮ ᱢᱮᱛᱟᱞᱮ, ᱟᱯᱮ ᱢᱚᱬᱮ ᱦᱚᱲ ᱛᱮ ᱡᱟᱦᱟᱸᱭ ᱱᱟᱭᱠᱮ ᱯᱮ ᱥᱟᱵ ᱟᱞᱮᱭᱟ, ᱩᱱᱤ ᱜᱮ ᱟᱞᱮ ᱫᱚ ᱱᱟᱭᱠᱮ᱾ ᱟᱪᱪᱷᱟ, ᱜᱩᱨᱩ ᱵᱟᱵᱟ, ᱠᱟᱛᱷᱟ ᱠᱚ ᱢᱮᱱᱟᱜᱼᱟ᱾ ᱦᱮᱸ᱾ ᱟᱹᱰᱤ ᱜᱷᱟᱹᱲᱤᱡ ᱞᱟᱝ ᱜᱟᱞᱢᱟᱨᱟᱣ ᱮᱱᱟ, ᱟᱫᱚ ᱫᱚᱨᱥᱚᱠ ᱠᱚ ᱞᱟᱹᱜᱤᱫ ᱛᱷᱚᱲᱟᱧ ᱢᱮᱱ ᱠᱟᱜ ᱜᱮ, ᱡᱩᱫᱤ ᱦᱟᱸᱜ ᱱᱤᱭᱟᱹ ᱟᱹᱞᱤᱧᱟᱜ ᱜᱟᱞᱢᱟᱨᱟᱣ ᱢᱤᱫᱴᱮᱱ ᱵᱷᱤᱰᱤᱭᱳ ᱨᱮ ᱦᱚᱭᱛᱳ ᱵᱟᱹᱧ ᱧᱟᱢᱟ, ᱛᱟᱦᱚᱞᱮ ᱠᱷᱟᱡ ᱫᱚ ᱦᱟᱸᱜ ᱯᱮ ᱢᱚᱱᱮᱭᱟ ᱡᱮ ᱵᱟᱨᱭᱟ ᱵᱷᱤᱰᱤᱭᱳ ᱨᱮ ᱚᱵᱚᱥᱥᱳᱭ ᱟᱨ ᱫᱚᱥᱟᱨᱟᱜ ᱦᱚᱸ ᱢᱤᱫᱴᱮᱱ ᱦᱤᱡᱩᱜᱼᱟ, ᱠᱟᱨᱚᱱ ᱟᱹᱰᱤ ᱜᱷᱟᱹᱲᱤᱡ ᱞᱤᱧ ᱜᱟᱞᱢᱟᱨᱟᱜ ᱠᱟᱱᱟ᱾ ᱡᱮᱦᱮᱛᱩ ᱟᱵᱚᱣᱟᱜ ᱫᱷᱚᱨᱢᱚ ᱥᱟᱥᱛᱨᱚ ᱥᱮ ᱟᱵᱚᱣᱟᱜ ᱡᱟᱦᱟᱸ ᱡᱚᱢᱥᱤᱢ ᱵᱤᱱᱛᱤ ᱞᱮᱠᱟᱛᱮ ᱡᱟᱦᱟᱸ ᱠᱚ ᱟᱹᱨᱤᱪᱟᱹᱞᱤ ᱦᱮᱱᱟᱜ ᱛᱟᱵᱚᱱᱟ, ᱚᱱᱟ ᱞᱤᱧ ᱜᱟᱞᱢᱟᱨᱟᱣ ᱦᱩᱭᱩᱜ ᱠᱟᱱᱟ᱾ ᱢᱤᱫ ᱫᱤᱱ ᱨᱮᱫᱚ ᱵᱟᱝ ᱪᱟᱵᱟᱜ ᱛᱟᱵᱚᱱᱟ᱾ ᱟᱵᱚ ᱵᱚᱱ ᱵᱟᱲᱟᱭ ᱜᱮᱭᱟ, ᱠᱟᱨᱟᱢ ᱵᱤᱱᱛᱤ ᱜᱮ ᱜᱚᱴᱟ ᱧᱤᱫᱟᱹ ᱜᱟᱞᱢᱟᱨᱟᱣ ᱤᱭᱟᱹ ᱠᱟᱛᱮ ᱨᱮᱦᱚᱸ, ᱵᱤᱱᱛᱤ ᱠᱟᱛᱮ ᱨᱮᱦᱚᱸ, ᱚᱱᱟ ᱫᱚᱥᱟᱨ ᱫᱤᱱ ᱛᱤᱠᱤᱱ ᱛᱟᱨᱟᱥᱤᱧᱚᱜᱼᱟ᱾ ᱚᱱᱠᱟ ᱜᱮ ᱟᱵᱚᱣᱟᱜ ᱫᱷᱚᱨᱢᱚ ᱠᱟᱛᱷᱟ ᱡᱩᱫᱤ ᱵᱚᱱ ᱪᱚᱨᱪᱟᱭᱟ ᱥᱮᱵᱚᱱ ᱵᱟᱰᱟᱭᱟ, ᱚᱱᱟ ᱫᱚ ᱢᱤᱫ ᱜᱷᱟᱹᱲᱤᱡ ᱛᱮᱫᱚ ᱵᱟᱝ ᱪᱟᱵᱟᱜᱼᱟ᱾ ᱠᱟᱛᱷᱟ ᱠᱟᱛᱷᱟ ᱛᱮ ᱟᱨᱦᱚᱸ ᱟᱭᱢᱟ ᱠᱟᱛᱷᱟ ᱦᱤᱡᱩᱜᱼᱟ᱾ ᱟᱫᱚ ᱚᱱᱠᱟ ᱜᱮ ᱜᱩᱨᱩ ᱵᱟᱵᱟ, ᱢᱤᱫᱴᱮᱱ ᱠᱟᱛᱷᱟ ᱦᱟᱸᱜ, ᱟᱞᱟᱝ ᱡᱮᱢᱚᱱ ᱞᱟᱝ ᱜᱟᱞᱢᱟᱨᱟᱜ ᱠᱟᱱ ᱛᱟᱦᱮᱸᱫ ᱫᱚ ᱱᱟᱭᱠᱮᱭᱟᱜ ᱠᱟᱛᱷᱟ, ᱚᱱᱠᱟ ᱜᱮ ᱟᱨ ᱢᱤᱫᱴᱮᱱ ᱤᱭᱟᱹ ᱦᱮᱱᱟᱭ ᱛᱟᱵᱚᱱᱟ, ᱠᱩᱰᱟᱹᱢ ᱱᱟᱭᱠᱮ᱾ ᱠᱩᱰᱟᱹᱢ ᱱᱟᱭᱠᱮᱭᱟᱜ ᱤᱭᱟᱹ ᱥᱚᱨᱦᱟᱭ ᱨᱮᱜᱮ ᱦᱟᱸᱜ ᱵᱚᱸᱜᱟ ᱵᱩᱨᱩ ᱵᱚᱱ ᱧᱮᱞ ᱠᱟᱫᱟ, ᱤᱧᱤᱧ ᱧᱮᱞ ᱠᱟᱫᱟ᱾ ᱡᱮᱢᱚᱱ ᱩᱱᱤ ᱫᱚ ᱦᱟᱸᱜ ᱱᱟᱭᱠᱮ ᱡᱟᱦᱟᱸ ᱴᱷᱮᱡ ᱮ ᱠᱷᱚᱸᱰ ᱠᱮᱫᱟ, ᱯᱩᱡᱟᱹ ᱵᱚᱸᱜᱟ ᱠᱮᱫ ᱛᱟᱵᱚᱱᱟᱭ, ᱚᱸᱰᱮ ᱠᱷᱚᱱ ᱦᱟᱸᱜ ᱡᱩᱫᱟᱹ ᱥᱮᱫ ᱨᱮ ᱪᱟᱞᱟᱣ ᱠᱟᱛᱮ ᱩᱱᱤ ᱫᱚ ᱦᱟᱸᱜ ᱵᱚᱸᱜᱟᱭᱮᱫ ᱛᱟᱵᱚᱱᱟ᱾ ᱟᱪᱪᱷᱟ, ᱠᱩᱰᱟᱹᱢ ᱱᱟᱭᱠᱮᱭᱟᱜ ᱦᱚᱸ ᱩᱱᱤ ᱵᱚᱸᱜᱟ ᱵᱮᱯᱟᱨ ᱛᱮ ᱛᱷᱚᱲᱟ ᱡᱩᱫᱤ ᱞᱟᱹᱭ ᱠᱮᱭᱟ᱾ ᱦᱮᱸ, ᱵᱟᱝ, ᱴᱷᱤᱠ ᱜᱮᱭᱟ, ᱠᱷᱩᱵ ᱵᱷᱟᱹᱜᱤ ᱠᱟᱛᱷᱟ ᱜᱮ᱾ ᱟᱵᱚ ᱱᱟᱭᱠᱮ ᱫᱚ ᱟᱵᱚ ᱥᱟᱢᱟᱝ ᱨᱮᱱᱟᱜ ᱮ ᱵᱚᱸᱜᱟᱭᱟ, ᱢᱟᱱᱮ ᱥᱟᱹᱜᱩᱱᱟᱜ ᱮ ᱵᱚᱸᱜᱟᱭᱟ, ᱦᱮᱸ ᱥᱮ? ᱟᱪᱪᱷᱟ, ᱟᱪᱪᱷᱟ᱾ ᱟᱨ ᱥᱟᱹᱜᱩᱱᱟᱜ ᱵᱚᱸᱜᱟᱭᱟ ᱢᱟᱱᱮ ᱱᱩᱭ ᱫᱚ ᱡᱚᱡᱚᱢ ᱛᱤ ᱛᱮ ᱵᱚᱸᱜᱟᱭᱟ, ᱚᱲᱟᱜ ᱥᱟᱢᱟᱝ ᱫᱚ ᱥᱟᱯᱷᱟ ᱜᱮᱭᱟ ᱛᱚ, ᱠᱩᱰᱟᱹᱢ ᱫᱚ ᱚᱸᱡᱽᱨᱟ ᱜᱮ ᱛᱟᱵᱚᱱᱟ᱾ ᱢᱮᱱᱠᱷᱟᱱ ᱠᱩᱰᱟᱹᱢ ᱨᱮᱦᱚᱸ ᱟᱵᱚᱨᱮᱱ ᱵᱚᱸᱜᱟ ᱠᱚ ᱛᱟᱦᱮᱱᱟ᱾ ᱱᱩᱠᱩ ᱫᱚ ᱩᱱᱠᱩ ᱵᱚᱫᱷᱟᱣ ᱠᱚ ᱦᱩᱭᱩᱜᱼᱟ᱾ ᱚᱱᱟ ᱫᱚ ᱠᱩᱰᱟᱹᱢ ᱱᱟᱭᱠᱮ, ᱩᱱᱤ ᱫᱚ ᱚᱱᱟ ᱤᱭᱟᱹ ᱠᱷᱚᱱᱟᱜ, ᱡᱟᱦᱮᱨ ᱠᱷᱚᱱᱟᱜ, ᱡᱟᱦᱟᱸ ᱨᱮ ᱵᱚᱸᱜᱟ ᱦᱩᱭᱩᱜ ᱠᱟᱱᱟ, ᱜᱚᱴ ᱴᱟᱺᱰᱤ ᱞᱟᱹᱭ ᱢᱮ, ᱢᱟᱜᱽ ᱴᱟᱺᱰᱤ ᱞᱟᱹᱭ ᱢᱮ, ᱥᱮ ᱡᱟᱦᱮᱨ ᱛᱷᱟᱱ ᱞᱟᱹᱭ ᱢᱮ, ᱚᱱᱟ ᱠᱷᱚᱱᱟᱜ ᱵᱟᱦᱨᱮ ᱨᱮ ᱩᱰᱩᱠ ᱠᱟᱛᱮ ᱥᱤᱢᱟᱹ ᱫᱷᱟᱨᱮ ᱨᱮ ᱩᱱᱤ ᱫᱚ ᱚᱱᱠᱟ ᱫᱷᱩᱲᱤ ᱪᱮᱛᱟᱱ ᱨᱮᱜᱮ ᱞᱮᱸᱜᱟ ᱛᱤ ᱛᱮ ᱚᱱᱟ ᱩᱞᱴᱟᱹ ᱛᱮ ᱥᱟᱠᱟᱢ ᱟᱫ ᱠᱟᱛᱮ ᱦᱮᱸᱫᱮ ᱥᱤᱢᱮ ᱟᱹᱛᱤᱧᱮᱭᱟ᱾ ᱱᱩᱭ ᱦᱚᱸ ᱥᱟᱢᱟᱝ ᱨᱮ ᱟᱹᱛᱤᱧ ᱨᱮ ᱱᱩᱭ ᱵᱚᱸᱜᱟ ᱫᱚ ᱟᱭᱟᱜ ᱛᱟᱭᱚᱢ ᱨᱮ, ᱟᱭᱟᱜ ᱡᱟᱸᱜᱟ ᱞᱟᱛᱟᱨ ᱛᱮ ᱛᱟᱭᱚᱢ ᱨᱮ ᱵᱚᱸᱜᱟᱭᱟ, ᱚᱛᱷᱚᱵᱟ ᱛᱟᱭᱚᱢ ᱥᱮᱫ ᱨᱮ ᱛᱤ ᱟᱹᱪᱩᱨ ᱠᱟᱛᱮ ᱚᱱᱛᱮ ᱪᱟᱯᱟᱫᱟ᱾ ᱩᱱᱤ ᱡᱟᱦᱟᱸᱭ ᱠᱩᱰᱟᱹᱢ ᱨᱮ ᱵᱚᱸᱜᱟᱭᱮᱫ ᱫᱚᱭ, ᱱᱩᱭ ᱫᱚ ᱩᱱᱠᱩ ᱵᱟᱹᱲᱤᱡ ᱚᱨᱥᱚᱝ ᱵᱚᱸᱜᱟ ᱠᱚ ᱚᱸᱰᱮ ᱫᱚ ᱜᱚᱸᱥᱟᱭ, ᱡᱚᱦᱟᱨ ᱜᱚᱸᱥᱟᱭ, ᱚᱱᱟ ᱵᱟᱠᱚ ᱢᱮᱛᱟᱭᱟ᱾ ᱱᱩᱭ ᱫᱚ ᱵᱟᱠᱟ ᱥᱤ ᱛᱮ ᱨᱳᱦᱮᱫ ᱛᱮᱠᱚ ᱮᱢᱟᱭᱟ ᱠᱚ, ᱡᱮ ᱢᱟ ᱱᱚᱜᱼᱚᱭ ᱱᱚᱣᱟ ᱠᱚ ᱟᱞᱮ ᱮᱢᱟᱢ ᱠᱟᱱᱟ, ᱱᱚᱣᱟ ᱟᱹᱛᱩ ᱨᱮᱱᱟᱜ ᱯᱩᱵ ᱯᱚᱥᱪᱤᱢ ᱩᱛᱛᱚᱨ ᱫᱚᱠᱠᱷᱤᱱ ᱛᱟᱦᱮᱸ ᱠᱟᱛᱮ ᱵᱟᱹᱲᱤᱡ ᱚᱨᱥᱚᱝ ᱡᱟᱦᱟᱸᱭ ᱢᱮᱱᱟᱜ ᱠᱚᱣᱟ, ᱱᱩᱠᱩ ᱞᱟᱜᱟ ᱜᱤᱰᱤ ᱡᱷᱚᱲᱟ ᱜᱤᱰᱤ ᱠᱟᱠᱚᱣᱟᱢ᱾ ᱞᱚᱭᱚᱢ ᱡᱟᱞᱚ ᱡᱷᱟᱢᱯᱟ ᱡᱟᱠᱟᱢ ᱩᱭᱩᱝ ᱟᱠᱚ ᱪᱩᱰᱩ ᱟᱠᱚ ᱞᱟᱜᱟ ᱜᱤᱰᱤ ᱡᱷᱟᱣ ᱜᱷᱚᱲᱟ ᱜᱤᱰᱤ ᱠᱟᱠᱚᱣᱟᱢ᱾ ᱟᱨ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱫᱷᱚᱨᱚᱢ ᱵᱟᱦᱮᱨ ᱥᱚᱢᱟᱡᱽ ᱵᱟᱦᱮᱨ ᱟᱞᱚᱢ ᱥᱮᱱ ᱦᱚᱪᱚ ᱟᱠᱚᱣᱟ᱾ ᱩᱱᱤ ᱠᱚ ᱚᱱᱟ ᱠᱚ ᱢᱮᱛᱟᱭᱟ, ᱮᱠᱷᱚᱱ ᱨᱳᱦᱮᱫ ᱛᱮᱠᱚ ᱢᱮᱛᱟᱭᱟ᱾ ᱨᱳᱜᱽ ᱠᱚ ᱵᱤᱜᱷᱤᱱ ᱠᱚ ᱟᱹᱛᱩ ᱨᱮ ᱥᱮ ᱱᱩᱠᱩ ᱢᱤᱦᱩ ᱨᱮ, ᱰᱟᱝᱨᱟ ᱨᱮ, ᱠᱟᱰᱟ ᱨᱮ ᱟᱞᱚ ᱵᱚᱞᱚ ᱠᱟᱜ ᱢᱟ, ᱦᱟᱱᱛᱮ ᱠᱚ ᱚᱪᱚᱜ ᱠᱟᱜ ᱢᱮ᱾ ᱩᱱᱤ ᱞᱮᱸᱜᱟ ᱛᱤ ᱛᱮ ᱯᱮᱴᱮᱨ ᱛᱚᱯᱟᱜ ᱠᱟᱛᱮ ᱚᱸᱰᱮ ᱠᱟᱹᱯᱤ ᱴᱟᱹᱯᱤ ᱡᱚᱱᱚᱜ ᱠᱚ ᱪᱮᱫ ᱦᱚᱸ ᱵᱟᱠᱚ ᱤᱫᱤᱭᱟ᱾ ᱩᱞᱴᱟᱹ ᱥᱟᱠᱟᱢ ᱨᱮ ᱠᱟᱛᱮ ᱞᱮᱸᱜᱟ ᱛᱤ ᱛᱚᱯᱟᱜ᱾ ᱠᱚ ᱜᱤᱰᱤ ᱠᱟᱭᱟ, ᱩᱱᱤ ᱫᱚ ᱚᱸᱰᱮ ᱠᱚ ᱛᱚᱯᱟ ᱦᱚᱴᱚ ᱠᱟᱭᱟ, ᱵᱟᱠᱚ ᱡᱚᱢᱮᱭᱟ᱾ ᱠᱚ ᱛᱚᱯᱟ ᱟᱵᱚ ᱡᱟᱹᱱᱩᱢ ᱠᱚ ᱨᱟᱢ ᱦᱚᱴᱚᱣᱟ, ᱡᱟᱛᱮ ᱠᱚ ᱚᱱᱟ ᱵᱟᱹᱲᱤᱡ ᱚᱨᱥᱚᱝ ᱥᱚᱢᱟᱡᱽ ᱨᱮ ᱟᱞᱚ ᱵᱮᱨᱮᱞᱚᱜ᱾ ᱚᱱᱟ ᱦᱚᱸ ᱢᱤᱫᱴᱟᱝ ᱵᱚᱸᱜᱟ ᱠᱟᱱᱟ᱾ ᱠᱟᱨᱚᱱ ᱵᱟᱹᱲᱤᱡ ᱚᱨᱥᱚᱝ ᱡᱩᱫᱤ ᱵᱟᱢ ᱤᱲᱤᱡᱟ, ᱛᱟᱦᱚᱞᱮ ᱟᱹᱛᱩ ᱨᱮ ᱜᱩᱨᱩ ᱵᱟᱵᱟ, ᱚᱸᱰᱮ ᱦᱟᱸᱜ ᱢᱤᱫᱴᱮᱱ ᱟᱵᱟᱨ ᱤᱭᱟᱹ ᱦᱤᱡᱩᱜ ᱠᱟᱱᱟ, ᱠᱟᱛᱷᱟ ᱦᱤᱡᱩᱜ ᱠᱟᱱᱟ᱾ ᱚᱸᱰᱮ ᱦᱟᱸᱜ ᱟᱭᱢᱟ ᱡᱟᱭᱜᱟ ᱨᱮ ᱧᱮᱞ ᱠᱟᱱᱟ ᱡᱮ ᱠᱚ ᱢᱮᱱᱟ ᱵᱩᱞ ᱢᱟᱭᱟᱝ ᱠᱚ ᱵᱮᱵᱚᱦᱟᱨᱟ᱾ ᱟᱪᱪᱷᱟ, ᱵᱩᱞ ᱢᱟᱭᱟᱝ ᱫᱚ ᱪᱮᱫ ᱠᱟᱱᱟ? ᱵᱟᱝ, ᱵᱟᱝ, ᱚᱱᱮ ᱚᱱᱟ ᱵᱩᱞ ᱢᱟᱭᱟᱢ ᱫᱚ ᱢᱟᱹᱱᱢᱤ, ᱠᱟᱛᱷᱟ ᱦᱩᱭᱩᱜ ᱠᱟᱱᱟ, ᱟᱵᱚ ᱚᱱᱟ ᱫᱤᱥᱚᱢ ᱨᱮᱱᱟᱜ ᱡᱚᱢᱥᱤᱢ ᱵᱤᱱᱛᱤ, ᱠᱟᱨᱟᱢ ᱵᱤᱱᱛᱤᱢ ᱟᱸᱡᱚᱢ ᱞᱮᱠᱷᱟᱱ ᱧᱮᱞᱟᱢ, ᱴᱷᱟᱹᱠᱩᱨᱮ ᱢᱮᱱ ᱠᱮᱫᱟ, "ᱤᱧ ᱫᱚ ᱢᱚᱧᱪᱚᱯᱩᱨᱤ ᱨᱮ ᱵᱩᱞ ᱵᱟᱡᱟᱨᱤᱧ ᱵᱮᱱᱟᱣᱟ᱾" ᱵᱩᱞ ᱵᱟᱡᱟᱨ ᱢᱟᱱᱮ ᱢᱟᱹᱱᱢᱤ ᱫᱚᱠᱚ ᱵᱩᱞ ᱜᱮᱭᱟ, ᱢᱟᱹᱱᱢᱤᱭᱟᱜ ᱢᱟᱭᱟᱢ ᱫᱚ ᱵᱩᱞ ᱜᱮᱭᱟ, ᱚᱱᱟ ᱵᱩᱞᱩ ᱢᱟᱭᱟᱢ ᱫᱚ ᱵᱟᱝ᱾ ᱟᱪᱪᱷᱟ᱾ ᱚᱱᱟᱛᱮ ᱢᱟᱹᱱᱢᱤᱭᱟᱜ ᱵᱩᱞ ᱜᱮᱭᱟ ᱠᱚ, ᱵᱩᱞ ᱢᱟᱭᱟᱢ ᱫᱚ ᱵᱟᱠᱚ ᱪᱟᱞᱟᱣᱟ᱾ ᱵᱩᱞ, ᱚᱱᱟ ᱫᱚ ᱚᱱᱟ ᱡᱤᱱᱤᱥ ᱮᱴᱟᱜ ᱠᱟᱱᱟ᱾ ᱟᱥᱚᱞᱮ ᱦᱮᱸᱫᱮ ᱥᱤᱢ ᱪᱟᱞᱟᱣᱮᱭᱟ᱾ ᱡᱮᱢᱚᱱ ᱡᱟᱦᱟᱸ ᱨᱚᱝ ᱫᱚ ᱦᱮᱸᱫᱮ ᱥᱤᱢ ᱥᱤᱢᱟᱹ ᱥᱟᱲᱮ ᱨᱮ, ᱥᱤᱢᱟᱹ ᱥᱟᱲᱮ ᱵᱚᱸᱜᱟᱭ ᱦᱚᱯᱚᱱ ᱮᱢᱟᱭ ᱠᱷᱟᱹᱛᱤᱨ ᱛᱮ, ᱚᱱᱟ ᱛᱮᱵᱚᱱ ᱵᱚᱫᱷᱟᱣ ᱠᱷᱟᱹᱛᱤᱨ ᱛᱮ, ᱚᱱᱟ ᱚᱥᱟᱹᱜᱩᱱ ᱨᱮᱱᱟᱜ ᱠᱟᱹᱢᱤ ᱫᱚ ᱚᱲᱟᱜ ᱠᱩᱰᱟᱹᱢ ᱨᱮᱜᱮ ᱥᱮ ᱚᱱᱟ ᱥᱤᱢᱟᱹ ᱵᱟᱦᱨᱮ ᱨᱮᱜᱮ ᱵᱚᱱ ᱢᱩᱪᱟᱹᱫ ᱦᱚᱴᱚ ᱠᱟᱜ ᱠᱷᱟᱹᱛᱤᱨ ᱛᱮ, ᱟᱵᱚ ᱦᱮᱸᱫᱮ ᱨᱚᱝ ᱠᱳᱱᱳ ᱥᱟᱹᱜᱩᱱ ᱠᱟᱹᱢᱤ ᱨᱮ ᱵᱟᱵᱚᱱ ᱞᱟᱜᱟᱣᱟ᱾ ᱟᱵᱚ ᱡᱟᱦᱟᱸ ᱟᱵᱚ ᱥᱮ ᱵᱷᱟᱹᱜᱤ ᱠᱟᱹᱢᱤ ᱨᱮ ᱟᱵᱚ ᱦᱮᱸᱫᱮ ᱯᱟᱹᱲ ᱜᱮᱸᱫᱟᱜ ᱵᱟᱵᱚᱱ ᱵᱮᱵᱚᱦᱟᱨᱟ᱾ ᱟᱵᱚᱣᱟᱜ ᱡᱟᱦᱟᱸ ᱴᱩᱠᱩᱡ ᱵᱷᱟᱡᱟᱱ ᱨᱮ ᱥᱳᱲᱮ ᱵᱚᱱ ᱤᱥᱤᱱᱟ ᱥᱮ ᱵᱚᱸᱜᱟ ᱦᱟᱺᱰᱤ ᱵᱚᱱ ᱫᱚᱦᱚᱭᱟ, ᱦᱮᱸᱫᱮ ᱨᱚᱝ ᱛᱟᱦᱮᱱ ᱠᱷᱟᱱ ᱵᱟᱵᱚᱱ ᱞᱟᱜᱟᱣᱟ᱾ ᱟᱫᱚ ᱚᱱᱟ ᱫᱚ ᱵᱩᱞ ᱢᱟᱭᱟᱢ ᱫᱚ ᱵᱟᱝ, ᱱᱚᱣᱟ ᱫᱚ ᱦᱩᱭᱩᱜ ᱠᱟᱱᱟ ᱦᱚᱲᱟᱜ ᱢᱟᱭᱟᱢ ᱫᱚ ᱵᱩᱞ ᱜᱮᱭᱟ, ᱱᱩᱭ ᱫᱚ ᱦᱮᱸᱫᱮ ᱥᱤᱢ ᱠᱚ ᱞᱟᱜᱟᱣᱮᱭᱟ᱾ ᱟᱵᱚ ᱡᱮᱢᱚᱱ ᱦᱮᱸᱫᱮ ᱨᱚᱝ ᱨᱮᱱ ᱥᱤᱢ ᱫᱚ ᱡᱟᱦᱮᱨ ᱵᱚᱸᱜᱟ ᱨᱮ ᱥᱮ ᱱᱩᱠᱩ ᱟᱵᱚ ᱥᱟᱢᱟᱝ ᱨᱮᱱ ᱡᱟᱦᱟᱸᱭ ᱩᱯᱮᱞ ᱵᱚᱸᱜᱟ ᱨᱮᱱ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ ᱥᱮ ᱟᱵᱚ ᱜᱚᱸᱥᱟᱲᱮ ᱮᱨᱟ, ᱱᱚᱣᱟ ᱠᱟᱹᱢᱤ ᱨᱮ ᱟᱵᱚ ᱦᱮᱸᱫᱮ ᱨᱚᱝ ᱨᱮᱱ ᱵᱟᱵᱚᱱ ᱞᱟᱜᱟᱣᱟ, ᱩᱱᱤ ᱫᱚ ᱥᱤᱢᱟᱹ ᱥᱟᱹᱲᱤ ᱵᱚᱱ ᱞᱟᱜᱟᱣᱟ᱾ ᱟᱫᱚ ᱚᱱᱟ ᱫᱚ ᱵᱩᱞ ᱢᱟᱭᱟᱢ ᱫᱚ ᱠᱟᱛᱷᱟ ᱨᱮᱱᱟᱜ ᱠᱚ ᱞᱟᱹᱭᱫᱟ᱾ ᱱᱩᱠᱩ ᱫᱚ ᱚᱠᱚᱭ ᱥᱮᱸᱫᱽᱨᱟ ᱠᱷᱮᱛᱨᱮ ᱚᱱᱠᱟ ᱵᱩᱞ ᱨᱮᱱᱟᱜ ᱢᱟᱭᱟᱢ ᱠᱚᱠᱚ ᱪᱟᱞᱟᱣᱟ, ᱱᱚᱣᱟ ᱫᱚ ᱥᱤᱥᱴᱮᱢ ᱫᱚ ᱵᱟᱝ ᱠᱟᱱᱟ᱾ ᱟᱪᱪᱷᱟ᱾ ᱦᱚᱲᱟᱜ ᱢᱟᱭᱟᱢ ᱜᱮ ᱚᱱᱟ ᱵᱩᱞ ᱢᱟᱭᱟᱢ ᱡᱟᱦᱟᱸ, ᱚᱱᱟ ᱫᱚ ᱥᱮᱸᱫᱽᱨᱟ ᱠᱷᱮᱛᱨᱮ ᱥᱮ ᱵᱟᱨᱦᱮ ᱫᱟᱬᱟᱱ ᱠᱷᱮᱛᱨᱮ ᱚᱱᱟ ᱠᱚᱨᱮ ᱠᱚ ᱞᱟᱜᱟᱣᱟ ᱠᱚ᱾ ᱚᱱᱟ ᱠᱚᱨᱮ ᱠᱚ ᱞᱟᱜᱟᱣᱟ, ᱠᱤᱱᱛᱩ ᱡᱟᱦᱟᱸᱭ ᱦᱟᱸᱜ ᱠᱩᱰᱟᱹᱢ ᱱᱟᱭᱠᱮ ᱵᱚᱸᱜᱟ ᱵᱩᱨᱩᱭ ᱱᱤᱭᱟᱹ ᱥᱚᱨᱦᱟᱭ ᱨᱮ, ᱚᱱᱟ ᱫᱚ ᱦᱟᱸᱜ ᱵᱩᱞ ᱢᱟᱭᱟᱢ ᱫᱚ ᱵᱟᱭ ᱞᱟᱜᱟᱣᱟ, ᱛᱟᱭ ᱛᱚ? ᱵᱟᱝ, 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 ᱵᱟᱭ ᱞᱟᱜᱟᱣᱟ᱾ ᱱᱚᱣᱟ ᱫᱚ ᱚᱱᱟ ᱯᱷᱟᱞᱛᱩ ᱠᱟᱛᱷᱟ᱾ ᱚᱱᱟ ᱫᱚ ᱟᱵᱚ ᱢᱟᱹᱱᱢᱤᱭᱟᱜ ᱢᱟᱭᱟᱢ ᱜᱮ ᱵᱩᱞ ᱜᱮᱭᱟ᱾ ᱵᱩᱞ ᱜᱮᱭᱟ ᱢᱟᱱᱮ ᱦᱚᱲ ᱫᱚ ᱟᱫᱷᱟ ᱢᱟᱫᱷᱟ ᱛᱮ ᱵᱩᱞ ᱜᱮ ᱢᱮᱱᱟᱜ ᱵᱚᱱᱟ᱾ ᱟᱪᱪᱷᱟ, ᱜᱩᱨᱩ ᱵᱟᱵᱟ, ᱟᱨ ᱢᱤᱫᱴᱮᱱ ᱦᱟᱸᱜ ᱠᱩᱠᱞᱤ, ᱟᱨ ᱢᱤᱫ ᱱᱤᱭᱟᱹ ᱜᱮ ᱢᱩᱪᱟᱹᱫ ᱠᱩᱠᱞᱤ ᱛᱟᱞᱟᱝ, ᱟᱨ ᱟᱹᱰᱤ ᱜᱟᱱ ᱜᱟᱞᱢᱟᱨᱟᱣ ᱠᱮᱫᱟ᱾ ᱦᱮᱸ᱾ ᱛᱟᱭᱚᱢ ᱛᱮᱦᱚᱸ ᱟᱨᱦᱚᱸ ᱡᱩᱫᱤ ᱥᱟᱢᱱᱟ ᱥᱟᱢᱱᱤ ᱱᱤᱭᱟᱹ ᱠᱚ ᱜᱟᱞᱢᱟᱨᱟᱣ ᱫᱚ ᱦᱩᱭ ᱞᱮᱱᱠᱷᱟᱱ ᱟᱹᱰᱤ ᱱᱟᱯᱟᱭ ᱦᱩᱭ ᱠᱚᱜᱼᱟ᱾ ᱟᱫᱚ ᱦᱟᱸᱜ ᱤᱧ ᱪᱮᱥᱴᱟᱭᱟ ᱢᱤᱫ ᱫᱤᱱ ᱟᱢ ᱴᱷᱮᱱ ᱪᱟᱞᱟᱜ ᱨᱮᱱᱟᱜ, ᱟᱨ ᱚᱸᱰᱮ ᱜᱮ ᱦᱟᱸᱜ ᱰᱟᱭᱨᱮᱠᱴ ᱱᱤᱭᱟᱹ ᱠᱚ ᱠᱟᱛᱷᱟ ᱠᱚ ᱦᱟᱸᱜ ᱜᱟᱞᱢᱟᱨᱟᱣ ᱠᱟᱛᱮ ᱦᱟᱸᱜ ᱨᱮᱠᱚᱨᱰ ᱠᱟᱛᱮ ᱦᱟᱸᱜ ᱤᱧ ᱟᱹᱜᱩᱭᱟ᱾ ᱦᱮᱸ᱾ ᱫᱚᱨᱠᱟᱨ ᱦᱩᱭ ᱞᱮᱱᱠᱷᱟᱱ ᱢᱤᱫ ᱵᱟᱨ ᱫᱤᱱ ᱚᱱᱛᱮ ᱨᱮ ᱛᱟᱦᱮᱱ ᱨᱮᱱᱟᱜ ᱦᱚᱸ ᱪᱮᱥᱴᱟᱭ ᱦᱩᱭᱩᱜᱼᱟ, ᱠᱟᱨᱚᱱ ᱱᱤᱭᱟᱹ ᱠᱚ ᱜᱟᱞᱢᱟᱨᱟᱣ ᱫᱚ ᱟᱹᱰᱤ ᱤᱢᱯᱚᱨᱴᱮᱱᱴ ᱜᱮᱭᱟ, ᱠᱟᱨᱚᱱ ᱟᱵᱚᱣᱟᱜ ᱰᱚᱠᱩᱢᱮᱱᱴᱟᱨᱤ ᱞᱮᱠᱟᱛᱮ ᱛᱟᱭᱚᱢ ᱫᱟᱨᱟᱢ ᱯᱚᱯᱚᱝᱲᱟ ᱫᱷᱟᱹᱵᱤᱡ ᱱᱤᱭᱟᱹ ᱠᱚ ᱡᱤᱱᱤᱥ ᱫᱚ ᱛᱟᱦᱮᱱ ᱛᱟᱵᱚᱱᱟ᱾ ᱟᱫᱚ ᱢᱩᱪᱟᱹᱫ ᱨᱮ ᱦᱟᱸᱜ ᱱᱤᱭᱟᱹ ᱥᱚᱨᱦᱟᱭ ᱱᱤᱭᱮ ᱞᱟᱝ ᱜᱟᱞᱢᱟᱨᱟᱜ ᱠᱟᱱᱟ, ᱚᱸᱰᱮ ᱜᱚᱴ ᱴᱟᱺᱰᱤ ᱨᱮ ᱦᱟᱸᱜ ᱜᱮ ᱦᱮᱱᱟᱜ ᱞᱟᱝᱟ ᱟᱯᱟᱛᱚᱛᱚ᱾ ᱜᱚᱴ ᱴᱟᱺᱰᱤ ᱨᱮᱱᱟᱜ ᱜᱟᱞᱢᱟᱨᱟᱣ ᱨᱮᱜᱮ ᱚᱸᱰᱮ ᱦᱟᱸᱜ ᱧᱮᱞᱚᱜ ᱠᱟᱱᱟ, ᱡᱟᱦᱟᱸᱭ ᱚᱸᱰᱮ ᱢᱟᱨᱟᱝ ᱵᱩᱨᱩ, ᱡᱟᱦᱮᱨ ᱟᱭᱳ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱩᱱᱠᱩ ᱡᱟᱦᱟᱸᱭ ᱠᱚ ᱵᱚᱸᱜᱟ ᱟᱠᱚ, ᱩᱱᱠᱩ ᱪᱷᱟᱲᱟ ᱦᱚᱸ ᱟᱨᱦᱚᱸ ᱚᱸᱰᱮ ᱧᱮᱞᱚᱜ ᱠᱟᱱᱟ ᱵᱤᱵᱷᱤᱱᱱᱚ ᱡᱟᱭᱜᱟ ᱨᱮ, ᱵᱤᱵᱷᱤᱱᱱᱚ ᱜᱚᱴ ᱴᱟᱺᱰᱤ ᱨᱮ, ᱵᱤᱵᱷᱤᱱᱱᱚ ᱡᱮᱞᱟ ᱨᱮᱱᱟᱜ ᱤᱭᱟᱹ ᱨᱮ ᱥᱮᱞᱮᱫ ᱟᱠᱟᱱᱟ, ᱚᱱᱟ ᱜᱚᱴ ᱴᱟᱺᱰᱤ ᱨᱮ ᱥᱮᱞᱮᱫ ᱟᱠᱟᱱᱟ᱾ ᱚᱱᱟᱧ ᱧᱮᱞ ᱮᱫᱟ ᱡᱮ ᱢᱮᱠᱥᱤᱢᱟᱢ ᱟᱛᱳ ᱨᱮᱜᱮ ᱜᱚᱴ ᱴᱟᱺᱰᱤ ᱨᱮ ᱦᱟᱸᱜ ᱧᱮᱞᱚᱜ ᱠᱟᱱᱟ ᱩᱱᱠᱩ ᱠᱚ ᱵᱚᱸᱜᱟ ᱪᱷᱟᱲᱟ, ᱟᱵᱚ ᱠᱚ ᱚᱠᱚᱭ ᱠᱚ ᱵᱚᱸᱜᱟ ᱦᱮᱱᱟᱜ ᱠᱚ ᱛᱟᱵᱚᱱ ᱪᱷᱟᱲᱟ ᱦᱚᱸ ᱟᱵᱟᱨ ᱩᱛᱛᱚᱨ ᱫᱚᱠᱠᱷᱤᱱ ᱯᱩᱨᱩᱵ ᱯᱚᱪᱷᱤᱢ, ᱡᱟ ᱚᱱᱟ ᱟᱛᱳ ᱠᱷᱚᱡ ᱩᱛᱛᱚᱨ ᱫᱚᱠᱠᱷᱤᱱ ᱯᱩᱨᱩᱵ ᱯᱚᱪᱷᱤᱢ, ᱢᱟᱱᱮ ᱚᱱᱟ ᱜᱟᱹᱰᱭᱟᱹ ᱥᱮ ᱯᱩᱠᱷᱨᱤ ᱵᱚᱱ ᱢᱮᱱ, ᱥᱮ ᱤᱝᱞᱤᱥ ᱛᱮ ᱯᱚᱱᱰ, ᱚᱱᱟ ᱠᱚᱨᱮᱱ ᱵᱚᱸᱜᱟ ᱵᱩᱨᱩ ᱦᱚᱸᱠᱚ ᱧᱩᱢᱮᱫ ᱠᱚᱣᱟ᱾ ᱱᱚᱜᱼᱚ ᱱᱤᱭᱟᱹ ᱫᱚ ᱪᱮᱫ ᱞᱮᱠᱟ? ᱱᱤᱭᱟᱹ ᱫᱚ ᱥᱟᱥᱛᱨᱚ ᱨᱮᱜᱮ ᱦᱮᱱᱟᱜ ᱛᱟᱵᱚᱱᱟ ᱥᱮ ᱪᱮᱫ ᱞᱮᱠᱟᱨᱮ ᱩᱱᱠᱩ ᱵᱚᱸᱜᱟ ᱵᱩᱨᱩ ᱠᱚ ᱦᱮᱡ ᱮᱱᱟ? ᱦᱮᱸ, ᱞᱟᱹᱭ ᱫᱟᱹᱧ᱾ ᱠᱟᱛᱷᱟ ᱦᱩᱭᱩᱜ ᱠᱟᱱᱟ, ᱟᱵᱚ ᱡᱟᱦᱟᱸ ᱫᱤᱥᱚᱢ, ᱟᱵᱚ ᱫᱤᱥᱚᱢ ᱵᱚᱸᱜᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱫᱤᱥᱚᱢ ᱵᱚᱸᱜᱟ ᱡᱮᱢᱚᱱ ᱡᱟᱦᱟᱸᱭ ᱟᱵᱚ ᱜᱚᱴ ᱴᱟᱺᱰᱤ ᱨᱮ, ᱜᱚᱴ ᱛᱷᱟᱱ ᱨᱮᱵᱚᱱ ᱮᱢᱟᱫ ᱠᱚᱣᱟ᱾ ᱟᱵᱟᱨ ᱚᱱᱟ ᱛᱤᱱᱟᱹᱜ ᱵᱚᱱ ᱵᱚᱸᱜᱟᱭᱟ, ᱟᱵᱚ ᱜᱚᱴ ᱵᱚᱸᱜᱟ ᱦᱩᱭᱩᱜ, ᱢᱟᱜᱽ ᱥᱤᱢ ᱵᱚᱸᱜᱟ ᱦᱩᱭᱩᱜ, ᱟᱵᱚ ᱡᱟᱦᱮᱨ ᱛᱷᱟᱱ ᱨᱮᱱᱟᱜ ᱵᱚᱸᱜᱟ ᱦᱩᱭᱩᱜ, ᱟᱵᱚ ᱱᱚᱣᱟ ᱫᱮᱥ ᱫᱤᱥᱚᱢ ᱟᱹᱛᱩ ᱨᱮᱱ ᱱᱩᱠᱩ ᱡᱟᱦᱟᱸᱭ ᱫᱤᱠᱩ ᱵᱚᱸᱜᱟ ᱠᱚ, ᱛᱩᱲᱩᱠ ᱵᱚᱸᱜᱟ ᱠᱚ, ᱟᱨᱚ ᱪᱤᱞᱤ ᱠᱚ ᱟᱭᱳ ᱠᱚ ᱵᱟᱵᱟ ᱠᱚ ᱢᱮᱱᱟᱜ ᱠᱚᱫᱚ, ᱱᱩᱠᱩ ᱦᱚᱸᱵᱚᱱ ᱮᱢᱟ ᱠᱚᱣᱟ᱾ ᱟᱪᱪᱷᱟ, ᱟᱪᱪᱷᱟ᱾ ᱱᱩᱠᱩ ᱠᱚ ᱮᱢᱟ ᱠᱚᱣᱟ, ᱫᱤᱱᱟᱹᱢ ᱫᱤᱱ ᱨᱮᱜᱮ ᱮᱢᱟ ᱠᱚᱣᱟ᱾ ᱱᱩᱠᱩ ᱫᱚ ᱫᱟᱲᱮ ᱫᱚ ᱵᱟᱠᱚ ᱮᱢᱟ ᱠᱚᱣᱟ, ᱱᱩᱠᱩ ᱫᱚ ᱱᱚᱣᱟ ᱮᱢᱱᱤ ᱥᱩᱱᱩᱢ ᱥᱤᱸᱫᱩᱨ ᱠᱚ ᱮᱢᱟ ᱠᱚᱣᱟ ᱠᱚ, ᱟᱨ ᱱᱚᱣᱟ ᱡᱟᱦᱟᱸᱭ ᱢᱩᱲᱠᱤ ᱢᱤᱴᱷᱟᱹᱭ ᱠᱚ, ᱱᱚᱣᱟ ᱠᱚ ᱪᱤᱱᱤ ᱞᱟᱹᱰᱩ, ᱢᱤᱴᱷᱟᱹᱭ ᱞᱟᱹᱰᱩ ᱠᱟᱹᱴᱤᱡ ᱠᱚ ᱮᱢᱟ ᱠᱚᱣᱟ ᱠᱚ᱾ ᱱᱩᱠᱩ ᱱᱚᱰᱮ ᱠᱚ ᱢᱮᱱᱟ ᱡᱮ ᱡᱚᱦᱟᱨ ᱜᱚᱸᱥᱟᱭ, ᱱᱚᱜᱼᱚᱭ ᱱᱚᱣᱟ ᱟᱹᱛᱩ ᱨᱮᱱ ᱯᱩᱵ ᱯᱚᱥᱪᱤᱢ ᱩᱛᱛᱚᱨ ᱫᱚᱠᱠᱷᱤᱱ ᱨᱮᱱ ᱡᱟᱦᱟᱸᱭ ᱠᱚ ᱟᱭᱳ ᱵᱟᱵᱟ ᱠᱚ ᱢᱮᱱᱟᱜ ᱯᱮᱭᱟ, ᱵᱚᱸᱜᱟ ᱵᱩᱨᱩ ᱠᱚ ᱢᱮᱱᱟᱜ ᱯᱮᱭᱟ, ᱡᱟᱦᱟᱸᱭ ᱫᱷᱚᱨᱚᱢ ᱨᱮᱱ ᱜᱮ ᱢᱮᱱᱟᱜ ᱯᱮ, ᱦᱩᱨᱩᱫ ᱠᱷᱩᱱᱴᱩᱫ ᱵᱚᱸᱜᱟ ᱠᱚ ᱥᱟᱱᱟᱢ ᱟᱯᱮ ᱦᱚᱸ ᱱᱚᱜᱼᱚᱭ ᱜᱚᱴ ᱥᱤᱢ ᱵᱚᱸᱜᱟ ᱧᱩᱛᱩᱢ ᱛᱮ ᱢᱤᱫ ᱴᱷᱮᱱ ᱜᱮ ᱥᱩᱱᱩᱢ ᱥᱤᱸᱫᱩᱨ ᱞᱮ ᱮᱢᱟ ᱯᱮ ᱠᱟᱱᱟ᱾ ᱱᱚᱣᱟ ᱜᱮ ᱟᱛᱟᱝ ᱠᱟᱜ, ᱠᱩᱥᱤ ᱛᱮ ᱠᱩᱥᱤ ᱛᱮ ᱟᱛᱟᱝ ᱠᱟᱜ, ᱠᱷᱮᱞᱟ ᱠᱟᱜ, ᱪᱮᱨᱮᱡ ᱠᱟᱜ, ᱢᱟᱲᱟᱝ ᱠᱟᱜ ᱯᱮ ᱜᱚᱸᱥᱟᱭ᱾ ᱪᱟᱦᱟᱣ ᱠᱚᱫᱚ ᱥᱩᱨ ᱯᱮ, ᱵᱟᱝ ᱪᱟᱦᱟᱣ ᱠᱚᱫᱚ ᱥᱟᱺᱜᱤᱧ ᱠᱷᱚᱱᱟᱜ ᱜᱮ ᱥᱟᱹᱠᱷᱤ ᱥᱚᱵᱷᱟᱜ ᱯᱮ᱾ ᱟᱯᱮ ᱦᱚᱸ ᱱᱩᱠᱩ ᱜᱟᱹᱭ ᱰᱟᱝᱨᱤ ᱢᱤᱦᱩ ᱢᱮᱨᱚᱢ ᱱᱟᱭ ᱨᱮ ᱱᱟᱯᱟᱭ ᱨᱮ ᱫᱚᱦᱚ ᱠᱟᱠᱚ ᱯᱮ᱾ ᱚᱱᱟ ᱨᱮᱠᱚ ᱱᱚᱜᱼᱚ ᱠᱚ ᱠᱟᱛᱷᱟ ᱠᱚ ᱵᱟᱸᱠᱷᱮᱲᱟ᱾ ᱫᱤᱭᱮ ᱚᱸᱰᱮ ᱦᱚᱸ ᱵᱚᱸᱜᱟ ᱦᱚᱴᱚ ᱠᱟᱛᱮ ᱚᱱᱟ ᱢᱤᱫ ᱫᱷᱟᱨᱮ ᱨᱮ ᱚᱱᱟ ᱠᱚ ᱞᱟᱹᱭ ᱦᱚᱴᱚ ᱟᱠᱚᱣᱟ᱾ ᱚᱱᱟ ᱞᱮᱠᱟᱛᱮ ᱱᱩᱠᱩ ᱟᱵᱚ ᱟᱹᱛᱩ ᱨᱮᱱ ᱦᱚᱸ ᱱᱚᱣᱟ, ᱚᱱᱟ ᱮᱞᱟᱠᱟ ᱨᱮᱱ ᱛᱤᱱᱟᱹᱜ ᱦᱚᱲ ᱢᱮᱱᱟᱜ ᱠᱚᱫᱚ, ᱯᱷᱩᱲᱩᱜ ᱠᱷᱩᱱᱴᱟᱹᱣ ᱵᱚᱸᱜᱟ ᱠᱚ, ᱚᱸᱰᱮ ᱦᱚᱸ ᱚᱱᱠᱟ ᱢᱤᱫᱴᱟᱝ ᱟᱹᱛᱩ ᱜᱚᱨᱟᱢ ᱧᱩᱛᱩᱢ ᱛᱮᱠᱚ ᱛᱷᱟᱱ ᱠᱚ ᱮᱢᱟ ᱠᱚᱣᱟ ᱠᱚ, ᱩᱱᱠᱩ ᱦᱚᱸᱠᱚ ᱮᱢᱟ ᱠᱚᱣᱟ ᱠᱚ᱾ ᱱᱚᱜᱼᱚ ᱱᱚᱣᱟ᱾ ᱟᱨ ᱤᱱᱟᱹ ᱠᱟᱛᱮ ᱦᱟᱱᱟ ᱥᱤᱢᱟᱹ ᱥᱟᱹᱲᱮ ᱨᱮ ᱢᱩᱪᱟᱹᱫ ᱵᱚᱸᱜᱟ ᱫᱚ ᱞᱮᱸᱜᱟ ᱛᱤ ᱛᱮ ᱱᱟᱭᱠᱮ, ᱠᱩᱰᱟᱹᱢ ᱱᱟᱭᱠᱮ ᱪᱟᱞᱟᱜᱼᱟ᱾ ᱚᱸᱰᱮ ᱫᱚ ᱦᱟᱲᱟᱢ ᱦᱚᱲ ᱠᱚ ᱪᱟᱞᱟᱜᱼᱟ, ᱜᱤᱫᱽᱨᱟᱹ ᱦᱚᱲ ᱵᱟᱠᱚ ᱪᱟᱞᱟᱜᱼᱟ, ᱵᱟᱠᱟ ᱥᱤᱴᱤ ᱠᱚ ᱨᱩᱦᱮᱫ ᱟᱠᱚ ᱛᱚ, ᱚᱱᱟ ᱠᱚ ᱵᱟᱹᱲᱤᱡ ᱠᱚ ᱞᱟᱹᱭᱟ᱾ ᱟᱨ ᱴᱷᱤᱠ ᱟᱪᱷᱮ, ᱟᱫᱚ ᱚᱱᱟᱛᱮ ᱩᱱᱠᱩ ᱫᱚ ᱵᱟᱠᱚ ᱤᱫᱤ ᱠᱚᱣᱟ ᱟᱨ ᱚᱱᱠᱟ ᱠᱟᱛᱮ ᱠᱚ ᱢᱩᱪᱟᱹᱫᱚᱜᱼᱟ᱾ ᱱᱚᱜᱼᱚ ᱚᱱᱟ ᱦᱚᱸ ᱴᱷᱤᱠ ᱜᱮ, ᱡᱟᱦᱟᱸ ᱠᱚ ᱱᱚᱝᱠᱟ ᱠᱚ ᱠᱟᱹᱢᱤᱭᱮᱫᱟ, ᱟᱨ ᱱᱚᱣᱟ ᱦᱚᱸ ᱢᱤᱫᱴᱟᱝ ᱞᱮᱠ ᱠᱟᱱ ᱜᱮᱭᱟ᱾ ᱪᱮᱫ ᱞᱮᱠᱟ ᱠᱟᱛᱷᱟ ᱦᱩᱭᱩᱜ ᱠᱟᱱᱟ, ᱟᱵᱚ ᱡᱟᱦᱟᱸ ᱨᱮᱵᱚᱱ ᱛᱟᱦᱮᱱᱟ, ᱫᱤᱠᱩ ᱯᱩᱥᱤ ᱦᱚᱸ ᱢᱮᱥᱟ ᱠᱟᱛᱮ ᱵᱚᱱ ᱛᱟᱦᱮᱱᱟ, ᱛᱟᱦᱞᱮ ᱟᱵᱚ ᱚᱲᱟᱜ ᱨᱮ ᱵᱟᱯᱞᱟ ᱦᱩᱭ ᱞᱮᱱᱠᱷᱟᱱ ᱫᱚ ᱩᱱᱠᱩ ᱦᱚᱸᱠᱚ ᱟᱥᱚᱜᱼᱟ᱾ ᱚᱵᱚᱥᱥᱳᱭ᱾ ᱡᱮ ᱟᱢᱨᱮᱱ ᱜᱤᱫᱽᱨᱟᱹ ᱟᱞᱮ ᱞᱮ ᱦᱟᱨᱟ ᱠᱮᱫᱮᱭᱟ, ᱵᱩᱨᱩ ᱠᱮᱫᱮᱭᱟᱞᱮ, ᱟᱞᱮ ᱫᱚ ᱟᱢᱨᱮᱱ ᱜᱤᱫᱽᱨᱟᱹ ᱡᱮ ᱵᱟᱯᱞᱟ ᱦᱩᱭᱱᱟ, ᱛᱳᱨ ᱵᱮᱴᱟ ᱟᱢᱟᱫᱮᱨ ᱜᱷᱚᱨᱮ ᱮᱠᱴᱩ ᱠᱷᱟᱛᱤᱨ ᱫᱤᱞᱚ ᱱᱟᱭ, ᱟᱨ ᱱᱚᱝᱠᱟ ᱠᱚ ᱞᱟᱹᱭᱟ ᱛᱚ᱾ ᱛᱟᱦᱞᱮ ᱟᱵᱚ ᱩᱱᱠᱩ ᱵᱚᱱ ᱱᱮᱣᱛᱟ ᱠᱚᱣᱟ, ᱚᱱᱮ ᱚᱱᱠᱟ ᱵᱮᱯᱟᱨ᱾ ᱟᱨ ᱢᱤᱫᱴᱟᱝ ᱵᱳᱭᱥᱤᱥᱴᱚ ᱦᱩᱭᱩᱜ ᱠᱟᱱᱟ ᱱᱚᱣᱟ, ᱟᱵᱚ ᱫᱚ ᱦᱟᱹᱱᱤ ᱱᱟᱹᱭ ᱨᱮᱱ ᱵᱚᱸᱜᱟ ᱫᱚᱵᱚᱱ ᱥᱮᱵᱟ ᱫᱟᱲᱮᱭᱟᱠᱚᱣᱟ, ᱟᱵᱚᱨᱮᱱ ᱥᱮᱵᱟ ᱨᱮᱱᱟᱜ ᱫᱟᱲᱮ ᱫᱚ ᱩᱱᱠᱩ ᱮᱴᱟᱜ ᱡᱟᱹᱛᱤ ᱴᱷᱮᱱ ᱵᱟᱹᱱᱩᱜᱼᱟ᱾ ᱱᱚᱜᱼᱚ ᱱᱟ ᱧᱮᱞ ᱢᱮ, ᱟᱵᱚ ᱪᱤᱱᱦᱟᱹ ᱵᱟᱵᱚᱱ ᱡᱚᱛᱚ ᱠᱟᱱᱟ ᱵᱚᱱ, ᱡᱚᱛᱚ ᱜᱮᱵᱚᱱ ᱵᱟᱢᱲᱮ ᱫᱟᱲᱮᱭᱟᱜᱼᱟ᱾ ᱴᱷᱤᱠ ᱟᱪᱷᱮ, ᱦᱚᱲ ᱠᱚ ᱞᱟᱹᱭᱟ, ᱫᱤᱠᱩ ᱠᱚ ᱞᱟᱹᱭᱟ, ᱪᱤᱱᱦᱟᱹ ᱵᱟᱵᱚᱱ ᱯᱚᱭᱥᱟ ᱞᱟᱜᱮ ᱱᱟ, ᱚᱠᱚᱭ ᱪᱤᱱᱦᱟᱹ ᱵᱟᱵᱚᱱ ᱠᱟᱱᱟ, ᱯᱚᱭᱥᱟ ᱵᱟᱝ ᱞᱟᱜᱟᱜ ᱛᱟᱭᱟ, ᱟᱵᱚ ᱦᱚᱲ ᱠᱟᱱᱟ ᱵᱚᱱ᱾ ᱟᱵᱚ ᱦᱚᱲ ᱫᱚ, ᱟᱵᱚ ᱩᱱᱠᱩ ᱫᱤᱠᱩ ᱵᱚᱸᱜᱟ ᱦᱚᱸ, ᱩᱱᱠᱩ ᱛᱩᱲᱩᱠ ᱵᱚᱸᱜᱟ ᱦᱚᱸ, ᱡᱚᱛᱚ ᱵᱚᱱ ᱮᱢ ᱫᱟᱲᱮᱭᱟᱜᱼᱟ᱾ ᱤᱧ ᱫᱚ ᱱᱚᱣᱟ ᱡᱟᱦᱮᱨ ᱠᱟᱹᱢᱤ ᱵᱮᱨᱮᱫ ᱠᱟᱹᱢᱤ ᱨᱮ ᱚᱱᱠᱟᱱ ᱚᱵᱚᱥᱛᱷᱟ ᱨᱮ ᱟᱞᱮ ᱱᱚᱝᱠᱟ ᱡᱮ ᱵᱟᱦᱟ ᱦᱩᱭ ᱠᱟᱱᱟ ᱢᱤᱫᱴᱟᱝ ᱡᱟᱭᱜᱟ ᱨᱮ, ᱟᱨ ᱵᱟᱥᱱᱟ ᱵᱚᱞᱮ ᱢᱤᱫᱴᱟᱝ ᱡᱟᱭᱜᱟ ᱨᱮ, ᱟᱫᱚ ᱫᱚᱥᱟᱨ ᱦᱤᱞᱳᱜ ᱠᱚ ᱮᱱᱮᱡ ᱠᱟᱱᱟ ᱠᱚ, ᱱᱟᱭᱠᱮ ᱠᱚ ᱤᱭᱟᱹ ᱠᱟᱱᱟ, ᱫᱟᱜ ᱠᱚ ᱫᱩᱞ ᱮᱫᱟ, ᱟᱨ ᱢᱤᱫᱴᱟᱝ ᱫᱤᱠᱩ ᱠᱩᱲᱤ ᱦᱚᱯᱚᱱᱮ ᱟᱠᱚ ᱚᱱᱟ ᱯᱟᱥᱟᱯᱟᱥᱤ ᱢᱮᱱᱟᱜ ᱠᱚᱣᱟ ᱛᱚ, ᱥᱚᱵᱚᱫ ᱠᱟᱱ ᱛᱟᱦᱮᱱᱟ᱾ ᱱᱩᱭ ᱨᱩᱞ ᱠᱟᱛᱮ ᱦᱮᱡ ᱮᱱᱟ᱾ ᱦᱮᱡ ᱠᱟᱛᱮ ᱩᱱᱤ ᱦᱚᱲ ᱛᱮ ᱨᱚᱲ ᱵᱟᱭ ᱵᱟᱲᱟᱭᱟ, ᱦᱚᱲ ᱛᱮᱜᱮ ᱨᱚᱲ ᱮᱫᱟᱭ᱾ ᱞᱟᱹᱭᱫᱟ, "ᱤᱧ ᱫᱚ ᱵᱟᱯᱮ ᱮᱢᱟᱫᱤᱧᱟ, ᱱᱚᱰᱮ ᱤᱧ ᱢᱤᱱᱟᱹᱧᱟ, ᱚᱸᱰᱮ ᱩᱱᱤ ᱵᱚᱥᱚᱱᱛᱯᱩᱨᱤ ᱢᱤᱫᱴᱟᱝ ᱟᱭᱳ ᱢᱮᱱᱟᱭᱟ, ᱩᱱᱤ ᱫᱚ ᱩᱱᱠᱩ ᱢᱚᱱᱥᱟ ᱠᱚ ᱵᱚᱸᱜᱟᱭᱟᱠᱚ, ᱤᱧ ᱢᱤᱱᱟᱹᱧᱟ, ᱵᱟᱯᱮ ᱮᱢᱟᱫᱤᱧᱟ, ᱤᱧ ᱦᱚᱸᱛᱚ ᱟᱯᱮ ᱩᱱᱫᱤᱱ ᱫᱚ ᱤᱧ ᱮᱠᱞᱟ ᱛᱮᱜᱮ ᱱᱚᱰᱮ ᱤᱧ ᱫᱚᱦᱚ ᱟᱠᱟᱫᱟ᱾" ᱢᱟᱱᱮ ᱮᱱᱮ ᱱᱟᱣᱟ ᱡᱟᱦᱮᱨ ᱵᱮᱨᱮᱫᱚᱜ ᱠᱟᱱᱟ ᱚᱸᱰᱮ᱾ ᱟᱪᱪᱷᱟ, ᱟᱪᱪᱷᱟ, ᱟᱪᱪᱷᱟ᱾ ᱴᱷᱤᱠ ᱟᱪᱷᱮ? ᱪᱤᱠᱟᱹᱛᱮ ᱵᱩᱡᱽ ᱠᱮᱫᱟ ᱩᱱᱤ ᱟᱨ ᱪᱤᱠᱟᱹᱛᱮ ᱦᱮᱡ ᱮᱱᱟ ᱛᱟᱦᱞᱮ? ᱪᱤᱠᱟᱹᱛᱮ ᱦᱮᱡ ᱮᱱᱟ, ᱩᱱᱤ ᱪᱤᱠᱟᱹᱛᱮ ᱦᱚᱲ ᱠᱟᱛᱷᱟ ᱜᱮ ᱵᱟᱭ ᱵᱟᱲᱟᱭᱟ᱾ ᱛᱟᱨᱯᱚᱨᱮ ᱩᱱᱠᱩ ᱞᱟᱹᱭ ᱠᱮᱫᱟᱭ, "ᱚᱸᱰᱮ ᱟᱞᱮ ᱤᱧ ᱦᱟᱸᱜ ᱤᱢᱟᱹᱧ ᱯᱮ᱾" ᱛᱟᱦᱞᱮ ᱚᱱᱮ ᱚᱱᱟ ᱜᱚᱨᱟᱢ ᱨᱮᱱᱟᱜ ᱡᱟᱦᱟᱸ ᱵᱚᱸᱜᱟ, ᱚᱱᱟ ᱫᱚ ᱤᱧ ᱯᱨᱮᱠᱴᱤᱠᱮᱞᱤᱧ ᱧᱮᱞ ᱠᱟᱫᱟ, ᱚᱱᱠᱟ ᱩᱱᱠᱩ ᱵᱚᱸᱜᱟ ᱦᱚᱸᱵᱚᱱ ᱮᱢ ᱛᱚᱨᱟ᱾ ᱚ, ᱟᱥᱚᱜ ᱟᱠᱚ᱾ ᱚᱱᱟ ᱠᱟᱨᱚᱱ ᱛᱮᱜᱮ ᱢᱟᱱᱮ ᱪᱟᱹᱨᱤᱭᱟᱹ ᱠᱚᱱᱟ ᱨᱮᱱ ᱵᱚᱸᱜᱟ ᱵᱩᱨᱩ ᱡᱟᱦᱟᱸᱭ ᱠᱚ ᱦᱮᱱᱟᱜ ᱠᱚ, ᱩᱱᱠᱩ ᱡᱚᱛᱚ ᱠᱚ ᱵᱚᱸᱜᱟ ᱫᱟᱨᱟᱣ ᱠᱚᱣᱟ᱾ ᱦᱮᱸ᱾ ᱛᱚᱵᱮ ᱩᱱᱠᱩ ᱫᱟᱲᱮ ᱫᱚ ᱵᱟᱠᱚ ᱮᱢᱟ ᱠᱚᱣᱟ, ᱩᱱᱠᱩ ᱫᱚ ᱮᱢᱱᱤ ᱥᱩᱱᱩᱢ ᱥᱤᱸᱫᱩᱨ ᱠᱚ ᱮᱢᱟ ᱠᱚᱣᱟ᱾ ᱤᱱᱟᱹᱛᱮ᱾ ᱟᱨ ᱞᱟᱹᱰᱩ ᱥᱟᱞᱟᱜ ᱠᱟᱹᱴᱤᱡ ᱠᱚ ᱮᱢᱟ ᱠᱚᱣᱟ᱾ ᱴᱷᱤᱠ ᱜᱮᱭᱟ ᱜᱩᱨᱩ ᱵᱟᱵᱟ, ᱟᱹᱰᱤ ᱜᱷᱟᱹᱲᱤᱡ ᱞᱟᱝ ᱜᱟᱞᱢᱟᱨᱟᱣ ᱮᱱᱟ, ᱟᱭᱢᱟ ᱠᱟᱛᱷᱟ ᱜᱮᱞᱟᱝ ᱜᱟᱞᱢᱟᱨᱟᱣ ᱮᱱᱟ, ᱟᱨ ᱚᱠᱟ ᱠᱚ ᱦᱟᱸᱜ ᱵᱟᱞᱟᱝ ᱜᱟᱞᱢᱟᱨᱟᱣ ᱛᱤᱭᱳᱜ ᱞᱮᱫᱟ, ᱚᱱᱟ ᱠᱚᱫᱚ ᱦᱟᱸᱜ ᱚᱱᱮᱧ ᱢᱮᱱ ᱠᱮᱫ, ᱢᱤᱫ ᱫᱷᱟᱣ ᱤᱧ ᱪᱟᱞᱟᱜᱼᱟ ᱟᱢ ᱴᱷᱮᱱ, ᱟᱨ ᱚᱱᱟ ᱠᱚᱫᱚ ᱦᱟᱸᱜ ᱰᱟᱭᱨᱮᱠᱴ ᱦᱟᱸᱜ ᱮᱠᱫᱚᱢ ᱯᱷᱩᱴᱮᱡᱽ ᱥᱚᱢᱮᱛ ᱦᱟᱸᱜ ᱫᱚᱨᱥᱚᱠ ᱠᱚᱠᱚ ᱧᱟᱢᱟ᱾ ᱟᱨ ᱛᱤᱦᱤᱧ ᱫᱚ ᱱᱚᱰᱮ ᱜᱮᱞᱟᱝ, ᱤᱱᱟᱹᱜ ᱜᱮᱞᱟᱝ ᱜᱟᱞᱢᱟᱨᱟᱜᱼᱟ᱾ ᱧᱤᱫᱟᱹ ᱦᱚᱸ ᱧᱤᱫᱟᱹᱭᱮᱱᱟ, ᱥᱮ ᱡᱚᱢ ᱧᱩ ᱴᱟᱭᱤᱢ ᱦᱩᱭᱱᱟ, ᱥᱮ ᱡᱟᱹᱯᱤᱫ ᱴᱟᱭᱤᱢ ᱦᱩᱭᱱᱟ᱾ ᱢᱟ ᱛᱚᱵᱮ ᱮᱱᱠᱷᱟᱱ ᱥᱟᱹᱨᱤ ᱫᱷᱚᱨᱚᱢ ᱥᱟᱹᱨᱤ ᱡᱚᱦᱟᱨ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱢᱟ ᱥᱟᱱᱟᱢ ᱜᱮ ᱵᱷᱟᱹᱜᱤ ᱛᱟᱦᱮᱱ ᱛᱟᱵᱚᱱ ᱯᱮ᱾ ᱦᱮᱸ, ᱡᱚᱦᱟᱨ ᱜᱮ᱾ ᱡᱟᱦᱟᱸᱭ ᱠᱚ ᱦᱟᱸᱜ ᱵᱷᱤᱰᱤᱭᱳ ᱥᱮ ᱱᱤᱭᱟᱹ ᱪᱮᱱᱮᱞ ᱨᱮᱱᱟᱜ ᱵᱷᱤᱰᱤᱭᱳ ᱠᱚ ᱥᱮ ᱱᱤᱭᱟᱹ ᱯᱮᱡᱽ ᱨᱮᱱᱟᱜ ᱵᱷᱤᱰᱤᱭᱳ ᱠᱚᱯᱮ ᱧᱮᱞᱮᱫ ᱛᱟᱵᱚᱱᱟ, ᱯᱳᱥᱴ ᱠᱚᱯᱮ ᱧᱮᱞᱮᱫ ᱛᱟᱵᱚᱱᱟ, ᱢᱮᱱᱠᱷᱟᱱ ᱦᱚᱭᱛᱳ ᱤᱭᱩᱴᱤᱭᱩᱵ ᱪᱮᱱᱮᱞ ᱨᱮᱯᱮ ᱧᱮᱞ ᱮᱫᱟ ᱵᱷᱤᱰᱤᱭᱳ ᱠᱚ, ᱢᱮᱱᱠᱷᱟᱱ ᱟᱭᱢᱟ ᱦᱚᱲ ᱜᱮ ᱵᱟᱝ ᱯᱮ ᱥᱟᱵᱥᱠᱨᱟᱭᱤᱵ ᱠᱟᱫᱟ᱾ 90% ᱦᱚᱲ ᱜᱮ ᱵᱟᱝ ᱠᱚ ᱥᱟᱵᱥᱠᱨᱟᱭᱤᱵ ᱫᱟ᱾ ᱚᱱᱮ ᱢᱤᱫᱴᱮᱱ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱚᱵᱚᱥᱥᱳᱭ ᱵᱷᱤᱰᱤᱭᱳ ᱯᱮ ᱧᱮᱞ ᱮᱫᱟ, ᱟᱭᱢᱟ ᱠᱤᱪᱷᱩ ᱜᱮᱭᱟᱱ ᱯᱮ ᱚᱨᱡᱚᱱ ᱫᱟ ᱥᱮ ᱟᱭᱢᱟ ᱠᱤᱪᱷᱩ ᱛᱚᱛᱛᱷᱚ ᱯᱮ ᱵᱟᱲᱟᱭ ᱧᱟᱢ ᱫᱟ, ᱢᱮᱱᱠᱷᱟᱱ ᱪᱮᱱᱮᱞ ᱵᱟᱯᱮ ᱥᱟᱵᱥᱠᱨᱟᱭᱤᱵ ᱫᱟ᱾ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱫᱟᱭᱟ ᱠᱟᱛᱮ ᱥᱟᱯᱳᱨᱴ ᱛᱷᱚᱲᱟ ᱮᱢᱚᱜ ᱛᱟᱵᱚᱱ ᱯᱮ᱾ ᱟᱵᱚ ᱥᱟᱱᱛᱟᱲ ᱡᱩᱫᱤ ᱥᱟᱱᱛᱟᱲ ᱵᱟᱵᱚᱱ ᱥᱟᱯᱳᱨᱴ ᱡᱚᱱᱚᱜᱼᱟ, ᱛᱟᱦᱚᱞᱮ ᱫᱚ ᱟᱨ ᱚᱠᱚᱭᱮᱢ ᱥᱟᱯᱳᱨᱴᱮᱭᱟ? ᱚᱱᱠᱟ ᱜᱮ ᱡᱟᱦᱟᱸᱭ ᱦᱟᱸᱜ ᱯᱷᱮᱥᱵᱩᱠ ᱯᱮᱡᱽ ᱨᱮ ᱱᱤᱭᱟᱹ ᱠᱚ ᱵᱷᱤᱰᱤᱭᱳ ᱯᱮ ᱧᱮᱞ ᱫᱟ ᱥᱮ ᱯᱮ ᱧᱮᱞᱟ, ᱟᱯᱮ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱚᱵᱚᱥᱥᱳᱭ ᱯᱮᱡᱽ ᱯᱷᱚᱞᱳ ᱠᱟᱛᱟ ᱵᱚᱱ ᱯᱮ᱾ ᱚᱱᱟ ᱞᱟᱹᱜᱤᱫ ᱛᱮᱫᱚ ᱯᱚᱭᱥᱟ ᱵᱟᱝ ᱞᱟᱜᱟᱜᱼᱟ, 1 ᱴᱟᱠᱟ ᱦᱚᱸ᱾ ᱯᱷᱚᱞᱳ ᱠᱟᱛᱮ ᱥᱟᱯᱳᱨᱴ ᱮᱢᱚᱜ ᱛᱟᱵᱚᱱ ᱯᱮ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱮᱱᱠᱷᱟᱱ ᱡᱚᱦᱟᱨ᱾